ᱤᱭᱩᱴᱩᱵᱽ ᱨᱮᱱ ᱥᱟᱱᱟᱢ ᱜᱟᱛᱮ ᱠᱚ ᱥᱮ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱡᱟᱦᱟᱸ ᱞᱟᱭᱤᱵᱷ ᱠᱞᱟᱥ, ᱚᱱᱟ ᱫᱚ ᱠᱤᱱᱛᱩ ᱥᱚᱢᱚᱥᱥᱟ ᱛᱟᱦᱮᱸ ᱠᱟᱱᱟ, ᱛᱚ ᱚᱱᱟ ᱞᱮᱠᱟᱛᱮ ᱞᱟᱭᱤᱵᱷ ᱠᱞᱟᱥ ᱫᱚ ᱵᱟᱝ ᱦᱩᱭ ᱠᱟᱱᱟ᱾ ᱛᱚ ᱱᱚᱣᱟ ᱨᱮᱱᱟᱜ ᱵᱷᱤᱰᱤᱭᱳ ᱨᱮᱠᱚᱨᱰ ᱠᱞᱟᱥ ᱡᱟᱦᱟᱸ ᱱᱚᱣᱟ ᱫᱚ, ᱱᱤᱛᱚᱜ ᱫᱚ ᱡᱟᱦᱟᱸ ᱯᱟᱲᱦᱟᱣ ᱛᱮᱱᱟᱜ ᱛᱮᱦᱮᱧ ᱛᱟᱦᱮᱸ ᱠᱟᱱᱟ ᱡᱮ ᱠᱟᱹᱦᱱᱤ ᱢᱟᱞᱟ ᱯᱩᱛᱷᱤ, ᱢᱮᱱᱫᱚ ᱱᱚᱣᱟ ᱯᱩᱛᱷᱤ ᱫᱚ ᱦᱩᱭᱩᱜ ᱠᱟᱱᱟ ᱜᱳᱨᱪᱚᱱᱫᱨᱚ ᱢᱩᱨᱢᱩ ᱜᱚᱢᱠᱮᱭᱟᱜ ᱠᱟᱹᱦᱱᱤ ᱢᱟᱞᱟ ᱠᱟᱱᱟ, ᱦᱮᱸᱥᱮ᱾ ᱱᱚᱣᱟ ᱠᱟᱹᱦᱱᱤ ᱢᱟᱞᱟ ᱨᱮ, ᱠᱟᱹᱦᱱᱤ ᱢᱟᱞᱟ ᱯᱩᱛᱷᱤ ᱨᱮᱫᱚ ᱯᱮᱭᱟ ᱯᱩᱛᱷᱤ ᱨᱮᱱᱟᱜ ᱢᱤᱫ ᱥᱟᱶ ᱛᱮᱜᱮ ᱠᱟᱹᱦᱱᱤ ᱠᱚ ᱱᱚᱰᱮ ᱮᱢ ᱢᱮᱱᱟᱜ ᱟᱠᱟᱫᱟ᱾ ᱛᱚ ᱟᱵᱚ ᱫᱚ ᱡᱟᱦᱟᱸ ᱮᱥᱮᱥᱥᱤ ᱥᱤᱞᱮᱵᱟᱥ ᱨᱮ ᱠᱟᱹᱦᱱᱤ ᱛᱷᱚᱯᱮ ᱢᱮᱱᱛᱮ ᱢᱮᱱᱟᱜ ᱟᱠᱟᱫᱟ, ᱠᱟᱹᱦᱱᱤ ᱵᱳᱭ ᱥᱮ ᱯᱩᱛᱷᱤ, ᱚᱱᱟ ᱠᱚ ᱯᱩᱛᱷᱤ ᱨᱮᱱᱟᱜ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱚᱱᱟ ᱠᱟᱹᱦᱱᱤ ᱜᱮ ᱱᱚᱣᱟ ᱵᱩᱰᱤ ᱢᱤᱫᱴᱟᱝ ᱠᱟᱹᱦᱱᱤ ᱠᱟᱱᱟ, ᱦᱮᱸᱥᱮ᱾ ᱚᱱᱟ ᱠᱟᱹᱦᱱᱤ ᱛᱷᱚᱯᱮ ᱠᱟᱹᱦᱱᱤ ᱨᱮ ᱫᱚ ᱢᱚᱴᱟᱢᱩᱴᱤ 10 ᱜᱚᱴᱟᱝ ᱠᱟᱹᱦᱱᱤ ᱠᱚ ᱢᱮᱱᱟᱜ ᱟᱠᱟᱫᱟ᱾ ᱚᱱᱟ ᱠᱟᱹᱦᱱᱤ ᱠᱚᱦᱚᱸ ᱟᱛᱚᱢ ᱛᱟᱭᱚᱢ ᱫᱟᱨᱟᱢ ᱞᱟᱭᱤᱵᱷ ᱠᱞᱟᱥ ᱟᱯᱮ ᱠᱚ ᱥᱟᱢᱟᱝ ᱨᱮ ᱟᱹᱜᱩ ᱦᱩᱭᱩᱜᱼᱟ᱾ ᱟᱨ ᱚᱱᱟ ᱨᱮᱱᱟᱜ ᱦᱚᱸ ᱡᱟᱦᱟᱸ ᱫᱚ ᱠᱩᱠᱞᱤ ᱛᱮᱞᱟ ᱟᱠᱷᱲᱟ, ᱚᱱᱟ ᱠᱚ ᱦᱤᱡᱩᱜ ᱠᱟᱱᱟ᱾ ᱛᱚ ᱱᱤᱭᱟᱹ ᱯᱚᱨᱮ ᱵᱷᱤᱰᱤᱭᱳ ᱨᱮᱫᱚ ᱠᱤᱱᱛᱩ ᱫᱷᱚᱨᱚᱢ ᱜᱮ ᱥᱟᱹᱨᱤᱭᱟ ᱡᱟᱦᱟᱸ ᱮᱢᱥᱤᱠᱤᱭᱩ ᱞᱟᱭᱤᱵᱷ ᱠᱞᱟᱥ ᱦᱩᱭᱩᱜᱼᱟ, ᱦᱮᱸᱥᱮ᱾ ᱛᱚ ᱢᱟ ᱮᱱᱠᱷᱟᱱ ᱱᱤᱛᱚᱜ ᱫᱚ ᱱᱚᱣᱟ ᱡᱟᱦᱟᱸ ᱠᱟᱹᱦᱱᱤ ᱛᱷᱚᱯᱮ ᱠᱟᱹᱦᱱᱤ ᱠᱚ, ᱠᱟᱹᱦᱱᱤ ᱯᱩᱛᱷᱤ ᱨᱮᱱᱟᱜ ᱢᱤᱫᱴᱟᱝ ᱠᱟᱹᱦᱱᱤ ᱢᱮᱱᱫᱚ ᱵᱩᱰᱤ, ᱱᱚᱣᱟ ᱠᱟᱹᱦᱱᱤ ᱵᱚᱱ ᱯᱟᱲᱦᱟᱣ ᱞᱮᱱ ᱜᱮ᱾ ᱟᱨ ᱱᱚᱣᱟ ᱠᱟᱹᱦᱱᱤ ᱯᱟᱲᱦᱟᱣ ᱠᱟᱛᱮᱫ ᱵᱚᱱ ᱧᱮᱞᱟ ᱚᱠᱟ ᱞᱮᱠᱟᱱ ᱥᱟᱛᱟᱢ ᱪᱮᱛᱟᱱ ᱨᱮ ᱠᱟᱹᱦᱱᱤᱠᱟᱨ ᱜᱳᱨᱪᱚᱱᱫᱨᱚ ᱢᱩᱨᱢᱩ ᱜᱚᱢᱠᱮ ᱠᱟᱹᱦᱱᱤ ᱜᱟᱵᱟᱱ ᱟᱠᱟᱫᱟ᱾ ᱠᱟᱹᱦᱱᱤ ᱫᱚ ᱱᱚᱝᱠᱟ ᱠᱟᱱᱟ ᱡᱮ ᱯᱳᱭᱞᱳ ᱠᱷᱚᱱ ᱵᱚᱱ ᱮᱛᱚᱦᱚᱵ ᱞᱮᱜᱮ ᱯᱟᱲᱦᱟᱣ, ᱦᱮᱸ ᱥᱮ᱾ ᱱᱮᱥ ᱫᱚ ᱥᱩᱨᱩᱡᱽᱢᱩᱱᱤ ᱦᱚᱸ ᱱᱟᱢᱟᱞᱮ ᱪᱟᱞᱟᱣ ᱟᱠᱟᱱᱟ᱾ ᱦᱟᱥᱟ ᱫᱷᱩᱲᱤ ᱡᱟᱦᱟᱸᱭᱟᱜ ᱠᱚᱢ ᱜᱮᱛᱟ ᱠᱚᱣᱟ, ᱚᱱᱠᱟᱱ ᱟᱭᱢᱟ ᱦᱚᱲ ᱜᱮ ᱟᱠᱚᱣᱟᱜ ᱠᱟᱹᱢᱤ ᱯᱩᱨᱟᱹᱣ ᱠᱟᱛᱮᱫ ᱱᱟᱢᱟᱞ ᱠᱟᱹᱢᱤ ᱫᱚᱠᱚ ᱪᱟᱞᱟᱜ ᱜᱮᱭᱟ᱾ ᱥᱩᱨᱩᱡᱽᱢᱩᱱᱤ ᱦᱚᱸ ᱚᱱᱠᱟᱱᱤᱡ ᱜᱮ ᱢᱤᱫᱴᱟᱝ ᱦᱚᱲ᱾ ᱥᱩᱨᱩᱡᱽᱢᱩᱱᱤ ᱟᱭᱳ ᱵᱟᱵᱟ ᱫᱚ ᱢᱮᱱᱟᱜ ᱠᱤᱱ ᱜᱮᱭᱟ ᱟᱨ ᱵᱚᱠᱚᱛ ᱛᱮᱫ ᱫᱚᱭ ᱠᱟᱹᱴᱤᱡ ᱜᱮᱭᱟ᱾ ᱥᱩᱨᱩᱡᱽᱢᱩᱱᱤᱭᱟᱜ ᱩᱢᱮᱨ ᱫᱚ ᱵᱷᱳᱨ ᱡᱩᱣᱟᱹᱱ ᱜᱮ ᱢᱮᱱ ᱜᱟᱱᱚᱜᱼᱟ᱾ ᱱᱟᱢᱟᱞ ᱨᱮ ᱟᱭᱢᱟ ᱫᱤᱱ ᱠᱟᱹᱢᱤ ᱠᱟᱹᱢᱤᱛᱮ ᱴᱚᱞᱟᱣ ᱯᱟᱲᱟ ᱫᱚ ᱵᱟᱝ ᱥᱟᱺᱜᱤᱧ ᱧᱚᱜ ᱟᱛᱳ ᱨᱮᱱ ᱥᱟᱺᱜᱤᱧ ᱥᱟᱹᱜᱟᱹᱭ ᱥᱟᱸᱜᱟᱛ, ᱦᱮᱸ, ᱞᱚᱛᱷᱚᱲ ᱦᱟᱸᱥᱫᱟ ᱥᱟᱶ ᱧᱟᱯᱟᱢ ᱯᱤᱪᱷᱩ ᱛᱷᱩᱛᱤ ᱛᱟᱢᱟᱥᱟ ᱫᱚ ᱦᱩᱭ ᱜᱚᱫᱚᱜ ᱜᱮᱭᱟ᱾ ᱱᱚᱰᱮ ᱵᱟᱨᱭᱟ ᱪᱩᱨᱤᱛ ᱵᱚᱱ ᱧᱟᱢᱮᱫ ᱠᱤᱱᱟ, ᱢᱤᱫᱴᱟᱝ ᱫᱚ ᱥᱩᱨᱩᱡᱽᱢᱩᱱᱤ ᱟᱨ ᱩᱱᱤ ᱨᱮᱱ ᱡᱟᱦᱟᱸᱭ ᱥᱟᱸᱜᱟᱛ ᱯᱮᱲᱟ ᱥᱮ ᱥᱟᱸᱜᱟᱛ ᱦᱩᱭᱩᱜ ᱛᱟᱭᱟ, ᱩᱱᱤ ᱫᱚ ᱦᱩᱭᱩᱜ ᱠᱟᱱᱟᱭ ᱞᱚᱛᱷᱚᱲ ᱦᱟᱸᱥᱫᱟ, ᱦᱮᱸᱥᱮ? ᱛᱚ ᱩᱱᱤ ᱥᱟᱶᱛᱮ ᱧᱟᱯᱟᱢ ᱞᱮᱱᱠᱷᱟᱱ ᱡᱟᱦᱟᱸ ᱞᱮᱠᱟ, ᱥᱟᱸᱜᱟᱛ ᱯᱮᱲᱟ ᱥᱟᱶᱛᱮ ᱧᱟᱯᱟᱢ ᱞᱮᱠᱷᱟᱱ ᱡᱟᱦᱟᱸ ᱞᱮᱠᱟ ᱜᱟᱯᱟᱞᱢᱟᱨᱟᱣ ᱦᱩᱭᱩᱜᱼᱟ, ᱚᱱᱠᱟᱜᱮ ᱱᱚᱰᱮ ᱦᱚᱸ ᱠᱤᱱᱛᱩ ᱥᱩᱨᱩᱡᱽᱢᱩᱱᱤ ᱦᱚᱸ ᱪᱤᱠᱟᱹᱭᱮᱫᱟᱭ? ᱜᱟᱞᱢᱟᱨᱟᱣ ᱫᱟᱭ᱾ ᱟᱨ ᱤᱱᱟᱹ ᱯᱚᱨᱮ ᱪᱮᱫ ᱠᱤᱱ ᱜᱟᱞᱢᱟᱨᱟᱣᱮᱫ ᱠᱟᱱᱟ ᱮᱵᱚᱝ ᱚᱱᱟ ᱠᱟᱛᱷᱟ ᱵᱟᱰᱟᱭ ᱦᱩᱭᱩᱜᱼᱟ᱾ ᱡᱮ ᱛᱟᱨᱯᱚᱨᱮ ᱞᱟᱹᱭᱫᱟᱭ, ᱞᱚᱛᱷᱚᱲ ᱦᱚᱸ ᱡᱩᱣᱟᱹᱱ ᱩᱢᱮᱨ ᱨᱮ ᱵᱟᱝ ᱱᱮᱥ ᱵᱟᱝ ᱛᱮᱜᱮ ᱫᱩᱞᱟᱹᱲ ᱱᱟᱹᱲᱤ ᱛᱮᱠᱤᱱ ᱛᱚᱞ ᱵᱮᱫᱷᱟᱣ ᱮᱱᱟ, ᱦᱮᱸᱥᱮ? ᱩᱱᱠᱤᱱᱟᱜ ᱡᱟᱦᱟᱸ ᱡᱮᱦᱮᱛᱩ ᱚᱱᱠᱟᱱᱟᱜ ᱥᱟᱹᱜᱟᱹᱭ ᱢᱮᱱᱫᱚ ᱥᱟᱱᱟᱢ ᱞᱮᱠᱟᱱᱟᱜ ᱠᱟᱛᱷᱟ ᱨᱚᱲ ᱨᱚᱯᱚᱲ ᱜᱟᱱᱚᱜ ᱠᱟᱱᱟ ᱟᱹᱠᱤᱱ ᱢᱩᱫᱽᱨᱮ, ᱛᱟᱦᱚᱞᱮ ᱩᱱᱠᱤᱱ ᱫᱚ ᱟᱨᱚ ᱚᱱᱟ ᱫᱚ ᱪᱤᱠᱟᱹ ᱠᱮᱫᱟ ᱠᱤᱱ? ᱚᱱᱟ ᱨᱮᱱᱟᱜ ᱡᱟᱦᱟᱸ ᱢᱤᱫᱴᱟᱝ ᱥᱟᱹᱜᱟᱹᱭ ᱛᱟᱦᱮᱸ ᱠᱟᱱᱟ, ᱥᱟᱸᱜᱟᱛ ᱥᱟᱹᱜᱟᱹᱭ, ᱚᱱᱟ ᱠᱷᱚᱱᱟᱜ ᱟᱨᱚ ᱵᱟᱹᱲᱛᱤ ᱨᱩᱯ ᱢᱮᱱᱫᱚ ᱫᱩᱞᱟᱹᱲ ᱱᱟᱹᱲᱤ ᱥᱟᱹᱜᱟᱹᱭ ᱛᱮᱠᱤᱱ ᱵᱮᱫᱷᱟᱣ ᱮᱱᱟ, ᱦᱮᱸᱥᱮ? ᱞᱚᱛᱷᱚᱲ ᱢᱮᱱ ᱠᱮᱫᱟᱭ, "ᱟᱢ ᱫᱚ ᱟᱞᱚᱥᱮᱢ ᱵᱷᱟᱵᱽᱱᱟᱜᱼᱟ, ᱦᱮᱸ, ᱤᱧ ᱛᱚ ᱢᱤᱱᱟᱹᱧᱟ, ᱠᱟᱛᱷᱟᱧ ᱮᱢᱟᱢ ᱠᱟᱱᱟ, ᱫᱚᱦᱚ ᱩᱛᱟᱹᱨ ᱢᱮᱜᱮᱭᱟᱹᱧ᱾ ᱫᱤᱥᱚᱢ ᱩᱞᱴᱟᱹᱜ ᱨᱮᱦᱚᱸ ᱤᱧᱟᱹᱜ ᱠᱟᱛᱷᱟ ᱫᱚ ᱵᱟᱝ ᱩᱞᱴᱟᱹᱜᱼᱟ, ᱵᱩᱡᱽ ᱠᱟᱜ ᱢᱮ᱾" ᱱᱚᱣᱟ ᱠᱟᱛᱷᱟ ᱟᱸᱡᱚᱢ ᱠᱟᱛᱮᱫ ᱡᱟᱹᱱᱤᱡ ᱥᱩᱨᱩᱡᱽᱢᱩᱱᱤ ᱞᱚᱛᱷᱚᱲ ᱫᱚ ᱚᱱᱛᱚᱨ ᱫᱩᱣᱟᱹᱨ ᱨᱮᱭᱟᱜ ᱥᱤᱞᱯᱤᱧ ᱫᱚᱭ ᱯᱩᱨᱟᱹᱭ ᱡᱷᱤᱡ ᱟᱫᱮ ᱛᱟᱦᱮᱸᱫ, ᱦᱮᱸᱥᱮ? ᱛᱚ ᱱᱚᱝᱠᱟᱱᱟᱜ ᱟᱹᱠᱤᱱ ᱢᱚᱫᱽᱫᱷᱮ ᱡᱟᱦᱟᱸ ᱢᱤᱫᱴᱟᱝ ᱨᱚᱲ ᱨᱚᱯᱚᱲ ᱥᱟᱹᱜᱟᱹᱭ ᱥᱟᱹᱜᱟᱹᱭ ᱛᱮ ᱱᱚᱝᱠᱟ ᱫᱩᱞᱟᱹᱲ ᱥᱟᱹᱜᱟᱹᱭ ᱠᱤᱱ ᱡᱚᱲᱟᱣ ᱠᱮᱫᱟ᱾ ᱮᱵᱚᱝ ᱡᱮᱦᱮᱛᱩ ᱱᱚᱰᱮ ᱞᱚᱛᱷᱚᱲ ᱪᱤᱠᱟᱹ, ᱥᱩᱨᱩᱡᱽᱢᱩᱱᱤ ᱠᱟᱛᱷᱟᱭ ᱮᱢᱟᱭ ᱠᱟᱱᱟ ᱡᱮ ᱱᱚᱝᱠᱟᱱᱟᱜ, ᱡᱮ ᱫᱷᱟᱹᱨᱛᱤ ᱩᱞᱴᱟᱹᱜ ᱨᱮᱦᱚᱸ ᱤᱧᱟᱹᱜ ᱠᱟᱛᱷᱟ ᱫᱚ ᱠᱤᱱᱛᱩ ᱵᱟᱝ ᱩᱞᱴᱟᱹᱜᱼᱟ, ᱥᱮ ᱚᱱᱠᱟ ᱜᱮ ᱛᱟᱦᱮᱱᱟ ᱟᱞᱟᱝᱟᱜ ᱫᱩᱞᱟᱹᱲ ᱨᱮᱱᱟᱜ ᱡᱟᱦᱟᱸ ᱠᱟᱛᱷᱟ, ᱦᱮᱸᱥᱮ? ᱤᱱᱟᱹ ᱯᱚᱨᱮ ᱡᱮ ᱱᱟᱢᱟᱞ ᱠᱷᱚᱱ ᱠᱚ ᱨᱩᱣᱟᱹᱲᱮᱱᱟ ᱚᱲᱟᱜ᱾ ᱥᱩᱨᱩᱡᱽᱢᱩᱱᱤ ᱫᱚ ᱞᱚᱛᱷᱚᱲ ᱤᱫᱤ ᱠᱮᱫᱮᱭᱟᱭ, ᱢᱮᱱᱠᱷᱟᱱ ᱵᱟᱝᱠᱚ ᱫᱚᱦᱚ ᱦᱚᱪᱚ ᱟᱫᱮᱭᱟ ᱠᱷᱟᱱ ᱜᱮ ᱟᱨᱦᱚᱸ ᱠᱤᱱ ᱫᱟᱹᱲ ᱠᱮᱫᱟ ᱱᱟᱢᱟᱞ᱾ ᱛᱚ ᱱᱚᱸᱰᱮ ᱠᱷᱚᱱᱟᱜ ᱜᱮ ᱢᱤᱫᱴᱟᱝ ᱡᱟᱦᱟᱸ ᱟᱹᱠᱤᱱᱟᱜ ᱫᱩᱞᱟᱹᱲ ᱨᱮᱱᱟᱜ ᱢᱤᱫᱴᱟᱝ ᱨᱩᱯ ᱥᱮ ᱪᱤᱛᱟᱹᱨ ᱠᱤᱱ ᱮᱢᱟᱜ ᱠᱟᱛᱮ ᱥᱚᱝᱥᱟᱨ ᱜᱷᱟᱨᱚᱸᱡᱽ ᱞᱮᱠᱟᱛᱮ ᱤᱫᱤ ᱞᱮᱫᱮᱭᱟᱭ ᱞᱚᱛᱷᱚᱲ ᱥᱩᱨᱩᱡᱽᱢᱩᱱᱤ, ᱠᱤᱱᱛᱩ ᱚᱲᱟᱜ ᱨᱮ ᱵᱟᱝᱠᱚ ᱫᱚᱦᱚ ᱦᱚᱪᱚ ᱟᱫᱮᱭᱟ᱾ ᱟᱨᱚ ᱠᱤᱱᱛᱩ ᱱᱟᱢᱟᱞ ᱛᱮᱠᱤᱱ ᱥᱮᱱ ᱨᱩᱣᱟᱹᱲᱮᱱᱟ᱾ ᱦᱮᱸ, ᱱᱟᱢᱟᱞ ᱠᱷᱚᱱ ᱥᱩᱨᱩᱡᱽᱢᱩᱱᱤ ᱛᱟᱠᱚᱣᱟᱜ ᱚᱲᱟᱜ ᱜᱮᱠᱤᱱ ᱦᱮᱡ ᱮᱱᱟ᱾ ᱟᱨ ᱛᱟᱦᱮᱸ ᱛᱟᱦᱮᱸ ᱢᱤᱫ ᱫᱤᱱ ᱞᱚᱛᱷᱚᱨ ᱫᱚ ᱟᱠᱚ ᱚᱲᱟᱜ ᱮ ᱪᱟᱞᱟᱣ ᱮᱱᱟ, ᱟᱫᱚ ᱵᱟᱭ ᱦᱮᱡ ᱨᱩᱣᱟᱹᱲ ᱞᱮᱱᱟ᱾ ᱛᱚ ᱚᱸᱰᱮ ᱟᱨᱚ ᱢᱤᱫᱴᱟᱝ ᱡᱟᱦᱟᱸ ᱫᱚ ᱠᱟᱹᱦᱱᱤ ᱨᱮᱱᱟᱜ ᱡᱟᱦᱟᱸ ᱫᱚ ᱴᱨᱮᱡᱮᱰᱤ ᱥᱮ ᱫᱩᱠ ᱟᱱᱟᱜ ᱪᱤᱛᱟᱹᱨ ᱱᱚᱰᱮ ᱟᱨᱚ ᱚᱱᱟ ᱜᱷᱚᱴᱚᱱᱟ ᱜᱷᱚᱴᱟᱜ ᱠᱟᱱᱟ, ᱦᱮᱸᱥᱮ᱾ ᱛᱟᱯᱚᱨᱮ ᱚᱲᱟᱜ ᱦᱚᱲ ᱜᱮ ᱵᱟᱝ ᱠᱚ ᱦᱮᱡ ᱦᱚᱪᱚ ᱟᱫᱮᱭᱟ᱾ ᱚᱠᱟᱨᱮᱱ ᱯᱮᱲᱟ ᱟᱨ ᱵᱷᱟᱹᱭ ᱵᱷᱟᱭᱟᱫᱟᱜ ᱠᱟᱛᱷᱟ ᱴᱷᱮᱞᱟᱣ ᱚᱪᱚᱜ ᱠᱟᱛᱮᱫ ᱵᱟᱭ ᱦᱮᱡ ᱫᱟᱲᱮᱭᱟᱫᱟ, ᱦᱮᱸᱥᱮ᱾ ᱛᱚ ᱥᱩᱨᱩᱡᱽᱢᱩᱱᱤ ᱮᱢᱟᱫᱮ ᱛᱟᱦᱮᱸᱫ ᱡᱚᱵᱟᱵ ᱦᱚᱸ ᱵᱟᱭ ᱫᱚᱦᱚ ᱫᱟᱲᱮᱭᱟᱫᱟ᱾ ᱵᱟᱭ ᱩᱭᱦᱟᱹᱨ ᱞᱮᱫᱟ ᱡᱮ ᱥᱩᱨᱩᱡᱽᱢᱩᱱᱤᱭᱟᱜ ᱟᱹᱠᱷᱤᱨ ᱵᱩᱜᱤ ᱵᱟᱹᱲᱤᱡ ᱠᱟᱹᱢᱤ ᱨᱮᱱᱟᱜ ᱟᱹᱠᱷᱤᱨ ᱠᱷᱚᱱ ᱜᱮ ᱵᱟᱭ ᱨᱩᱣᱟᱹᱲ ᱞᱮᱱᱟ ᱥᱩᱨᱩᱡᱽᱢᱩᱱᱤ ᱴᱷᱮᱱ᱾ ᱛᱚ ᱱᱚᱰᱮ ᱡᱟᱦᱟᱸ ᱢᱤᱫᱴᱟᱝ ᱜᱷᱚᱴᱚᱱᱟ ᱜᱷᱚᱴᱟᱣ ᱮᱱᱟ, ᱡᱟᱦᱟᱸ ᱫᱚ ᱟᱹᱠᱤᱱ ᱡᱩᱨᱤᱯᱟᱹᱨᱤ ᱞᱮᱠᱟ ᱛᱮᱠᱤᱱ ᱠᱩᱠᱢᱩ ᱠᱤᱱ ᱩᱭᱦᱟᱹᱨ ᱞᱮᱫ ᱛᱟᱦᱮᱸ ᱠᱟᱱᱟ ᱥᱩᱨᱩᱡᱽᱢᱩᱱᱤ ᱟᱨ ᱞᱚᱛᱷᱚᱲ, ᱠᱤᱱᱛᱩ ᱚᱱᱟ ᱡᱟᱦᱟᱸ ᱞᱚᱛᱷᱚᱲ ᱠᱟᱛᱷᱟᱭ ᱮᱢ ᱞᱮᱫᱟ ᱠᱤᱱᱟ, ᱚᱱᱟ ᱠᱟᱛᱷᱟ ᱵᱟᱭ ᱫᱚᱦᱚ ᱫᱟᱲᱮᱭᱟᱫᱟ ᱮᱵᱚᱝ ᱟᱹᱠᱤᱱ ᱢᱩᱫᱽᱨᱮ ᱡᱟᱦᱟᱸ ᱢᱤᱫᱴᱟᱝ ᱵᱟᱯᱟᱠ ᱨᱮᱱᱟᱜ ᱥᱮ ᱟᱞᱟᱫᱟ ᱨᱮᱱᱟᱜ ᱪᱤᱛᱟᱹᱨ ᱱᱚᱰᱮ ᱵᱟᱰᱟᱭ ᱧᱟᱢᱚᱜ ᱠᱟᱱᱟ, ᱦᱮᱸᱥᱮ᱾ ᱤᱱᱟᱹ ᱯᱚᱨᱮ ᱪᱮᱫ ᱞᱟᱹᱭᱫᱟᱭ ᱡᱮ ᱢᱮᱱᱠᱷᱟᱱ ᱞᱚᱛᱷᱚᱲ ᱛᱟᱠᱚ ᱵᱟᱝ ᱠᱟᱛᱮᱫ ᱜᱟᱱᱚᱜᱼᱟ? ᱥᱩᱨᱩᱡᱽᱢᱩᱱᱤ ᱛᱟᱠᱚ ᱫᱚ ᱪᱮᱫᱟᱜ ᱠᱚ ᱟᱲᱟᱜᱟ? ᱮᱠᱮᱱ ᱮᱠᱮᱱ ᱨᱮᱦᱚᱸ ᱡᱟᱦᱟᱸ ᱞᱮᱠᱟ ᱱᱤᱛᱚᱜ ᱫᱚ ᱥᱩᱨᱩᱡᱽᱢᱩᱱᱤ 6 ᱪᱟᱸᱫᱚ ᱜᱤᱫᱽᱨᱟᱹ ᱨᱮᱱ ᱮᱸᱜᱟᱛ, ᱦᱮᱸᱥᱮ᱾ ᱥᱟᱵ ᱩᱨᱤᱡ ᱨᱮᱭᱟᱜ ᱜᱮ ᱠᱟᱛᱷᱟ ᱜᱟᱞᱢᱟᱨᱟᱣ ᱫᱚᱨᱵᱟᱨ ᱛᱮ ᱛᱤᱸᱜᱩᱭᱮᱱᱟ᱾ ᱫᱚᱨᱵᱟᱨ ᱦᱚᱸ ᱟᱭᱢᱟ ᱫᱷᱟᱣ ᱜᱮ ᱦᱩᱭ ᱜᱚᱫ ᱟᱠᱟᱱᱟ᱾ ᱡᱩᱴ ᱫᱚᱨᱵᱟᱨ ᱪᱟᱞᱟᱜ ᱠᱟᱱᱟ, ᱢᱮᱱᱠᱷᱟᱱ ᱪᱷᱤᱰᱟᱹᱣ ᱪᱷᱤᱰᱟᱹᱣ ᱠᱟᱛᱮᱫ ᱦᱚᱸ ᱦᱮᱡ ᱜᱮ ᱞᱟᱜᱟᱜ ᱠᱟᱱᱟ ᱟᱭᱢᱟ ᱦᱚᱲ ᱥᱩᱨᱩᱡᱽᱢᱩᱱᱤ᱾ ᱛᱚ ᱱᱚᱣᱟ ᱤᱫᱤ ᱠᱟᱛᱮᱫ, ᱡᱮᱦᱮᱛᱩ ᱩᱱᱠᱤᱱ ᱛᱟᱞᱟᱨᱮ ᱡᱟᱦᱟᱸ ᱥᱩᱨᱩᱡᱽᱢᱩᱱᱤ ᱟᱨ ᱞᱚᱛᱷᱚᱲ ᱛᱟᱞᱟ ᱡᱟᱦᱟᱸ ᱥᱟᱹᱜᱟᱹᱭ ᱡᱚᱲᱟᱣ ᱞᱮᱱᱟ, ᱚᱱᱟ ᱞᱮᱠᱟᱛᱮ ᱡᱮ ᱥᱩᱨᱩᱡᱽᱢᱩᱱᱤ ᱪᱮᱫ ᱵᱟᱰᱟᱭ ᱧᱟᱢᱚᱜ ᱠᱟᱱᱟ ᱡᱮ ᱩᱱᱤ ᱫᱚ 6 ᱪᱟᱸᱫᱳ ᱨᱮᱱ ᱢᱤᱫᱴᱟᱝ ᱮᱸᱜᱟᱛ, ᱩᱱᱤ ᱫᱚ ᱦᱟᱢᱟᱞ ᱦᱚᱲᱢᱚ ᱞᱮᱠᱟᱛᱮ ᱢᱮᱱᱟᱭ ᱠᱟᱫᱮᱭᱟ᱾ ᱮᱵᱚᱝ ᱚᱱᱟ ᱞᱮᱠᱟᱛᱮ ᱥᱩᱨᱩᱡᱽᱢᱩᱱᱤ ᱛᱟᱠᱚᱨᱮᱱ ᱚᱲᱟᱜ ᱦᱚᱲ ᱫᱚ ᱠᱤᱱᱛᱩ ᱚᱱᱟ ᱞᱚᱛᱷᱚᱲ ᱵᱟᱝ ᱠᱚ ᱟᱲᱟᱜ ᱜᱚᱫᱮ ᱞᱮᱠᱟ ᱥᱮ ᱚᱱᱠᱟ ᱥᱟᱵ ᱩᱨᱤᱡ ᱨᱮᱱᱟᱜ ᱮᱵᱚᱝ ᱫᱚᱨᱵᱟᱨ ᱦᱚᱸ ᱱᱚᱰᱮ ᱪᱤᱠᱟᱹ ᱜᱚᱴᱟᱣ ᱟᱠᱟᱱᱟ᱾ ᱟᱭᱢᱟ ᱦᱚᱲ ᱥᱩᱨᱩᱡᱽᱢᱩᱱᱤ ᱪᱮᱫ ᱠᱚᱠᱚ ᱢᱮᱱ ᱵᱟᱲᱟᱭ ᱠᱟᱱᱟ, ᱯᱟᱦᱴᱟ ᱠᱷᱚᱱ ᱪᱤᱠᱟᱹᱭᱮᱱᱟ ᱠᱚ ᱛᱤᱸᱜᱩᱭᱮᱱᱟ, ᱢᱮᱱᱠᱷᱟᱱ ᱞᱚᱛᱷᱚᱲ ᱯᱟᱦᱴᱟ ᱨᱮᱱ ᱦᱚᱲ ᱦᱚᱸ ᱚᱵᱷᱟᱵᱽ ᱫᱚ ᱵᱟᱝ ᱠᱚ ᱦᱩᱭ ᱞᱮᱱᱟ᱾ ᱚᱱᱮ ᱵᱟᱠᱚ ᱢᱮᱱᱟ, ᱴᱟᱠᱟ ᱯᱚᱭᱥᱟ ᱪᱷᱩᱰᱟᱹᱣ ᱞᱮᱠᱷᱟᱱ ᱠᱚᱛᱚ ᱦᱚᱲ ᱡᱚᱢ ᱧᱩ ᱦᱟᱺᱰᱤ ᱯᱟᱹᱣᱨᱟᱹ ᱧᱟᱢ ᱠᱟᱛᱮᱫ ᱞᱮᱵᱲᱟ ᱪᱚᱴᱟᱣ, ᱢᱤᱫ ᱵᱟᱨ ᱯᱟᱨᱜᱟᱱᱟ ᱠᱚᱦᱚᱸ ᱦᱚᱠᱟᱜ ᱰᱷᱟᱠᱟ ᱥᱟᱦᱟ ᱠᱟᱛᱮᱫ, ᱥᱚᱢᱟᱡᱽ ᱞᱮᱵᱮᱫ ᱞᱟᱹᱰᱩᱨ ᱠᱟᱛᱮᱫ ᱵᱮᱦᱚᱠ ᱴᱷᱟᱲᱚᱭ ᱞᱟᱹᱜᱤᱫ ᱪᱤᱠᱟᱹ ᱜᱮᱠᱚ ᱡᱤᱜᱤᱨ ᱠᱮᱫᱟ᱾ ᱜᱩᱡᱩᱜ ᱫᱟᱹᱠᱷᱤᱞ ᱠᱚ ᱫᱷᱩᱨᱟᱹᱣ ᱮᱱᱟ᱾ ᱦᱮᱸᱥᱮ? ᱱᱚᱜᱼᱚᱭ ᱱᱚᱝᱠᱟ ᱵᱤᱪᱟᱹᱨᱤᱭᱟᱹ ᱠᱚᱣᱟᱜ ᱵᱤᱪᱟᱹᱨ ᱵᱮᱡᱟᱨ ᱦᱚᱛᱮᱡ ᱛᱮᱜᱮ ᱡᱟᱹᱱᱤᱡ ᱟᱛᱳ ᱚᱲᱟᱜ ᱨᱮᱭᱟᱜ ᱵᱤᱪᱟᱹᱨ ᱫᱚ ᱠᱳᱨᱴ ᱠᱟᱪᱷᱟᱹᱨᱤ ᱛᱮ ᱨᱟᱠᱟᱵ ᱪᱟᱞᱟᱜ ᱠᱟᱱᱟ᱾ ᱱᱚᱰᱮ ᱢᱤᱫᱴᱟᱝ ᱢᱟᱨᱟᱝ ᱪᱤᱛᱟᱹᱨ, ᱡᱟᱦᱟᱸ ᱫᱚ ᱟᱵᱚᱣᱟᱜ ᱥᱚᱢᱟᱡᱽ ᱨᱮᱱᱟᱜ ᱵᱷᱤᱛᱟᱹᱨ ᱥᱮ ᱢᱟᱱᱟᱣ ᱵᱟᱛᱟᱣ ᱨᱮᱱᱟᱜ ᱡᱟᱦᱟᱸ ᱚᱵᱷᱟᱵᱽ ᱧᱮᱞ ᱧᱟᱢᱚᱜ ᱠᱟᱱᱟ, ᱟᱨ ᱚᱱᱠᱟ ᱞᱳᱵᱷ ᱞᱟᱞᱚᱥᱟ ᱴᱟᱠᱟ ᱯᱚᱭᱥᱟ ᱮᱢ ᱠᱟᱛᱮᱫ ᱥᱮ ᱚᱱᱠᱟᱱ ᱱᱤᱡᱮᱨᱤᱡ ᱦᱚᱲᱛᱮ ᱩᱱᱠᱤ ᱯᱟᱨᱚᱢ ᱜᱤᱰᱤ ᱠᱟᱭ ᱥᱮ ᱥᱚᱴᱷᱤᱠ ᱵᱤᱪᱟᱹᱨ ᱵᱟᱝ ᱠᱚᱨᱟᱣ ᱠᱟᱛᱮᱫ ᱢᱤᱫᱴᱟᱝ ᱥᱟᱶᱛᱟ ᱨᱮ ᱡᱟᱦᱟᱸ ᱢᱤᱫᱴᱟᱝ ᱯᱨᱚᱵᱷᱟᱵᱽ ᱥᱮ ᱵᱟᱹᱲᱤᱡ ᱪᱤᱛᱟᱹᱨ ᱧᱮᱞᱚᱜ ᱠᱟᱱᱟ, ᱱᱚᱣᱟ ᱠᱟᱹᱦᱱᱤ ᱛᱟᱞᱟᱛᱮ ᱱᱚᱰᱮ ᱦᱚᱸ ᱚᱱᱠᱟᱱᱟᱜ ᱜᱷᱚᱴᱚᱱᱟ ᱜᱷᱚᱴᱟᱜ ᱠᱟᱱᱟ᱾ ᱦᱮᱸᱥᱮ? ᱡᱮᱦᱮᱛᱩ ᱞᱚᱛᱚ ᱦᱚᱲ ᱛᱟᱠᱚ ᱚᱲᱟᱜ ᱦᱚᱲ ᱫᱚ ᱠᱤᱱᱛᱩ ᱵᱟᱝᱠᱚ ᱨᱮᱵᱮᱱ ᱠᱟᱱᱟ, ᱛᱟᱦᱚᱞᱮ ᱩᱱᱤ ᱡᱟᱦᱟᱸ ᱞᱮᱠᱟᱛᱮ ᱚᱸᱰᱮ ᱠᱷᱚᱱᱟᱜ ᱪᱷᱟᱰᱟᱣ ᱨᱮᱱᱟᱜ ᱠᱚ ᱠᱩᱨᱩᱢᱩᱴᱩᱭᱮᱫᱟ ᱩᱱᱠᱤᱱ ᱥᱩᱨᱩᱡᱽᱢᱩᱱᱤ ᱟᱨ ᱞᱚᱛᱚ ᱦᱚᱲ ᱢᱩᱫᱽᱨᱮ᱾ ᱠᱤᱱᱛᱩ ᱞᱚᱛᱚ ᱦᱚᱲ ᱡᱟᱦᱟᱸ ᱚᱱᱟ ᱦᱚᱸ ᱠᱤᱱᱛᱩ ᱟᱫᱚ ᱥᱩᱨᱩᱡᱽᱢᱩᱱᱤᱭᱟᱜ ᱠᱟᱛᱷᱟ ᱜᱮ ᱵᱟᱭ ᱩᱭᱦᱟᱹᱨ ᱮᱫᱟ᱾ ᱚᱱᱟ ᱫᱚ ᱱᱟᱦᱟᱜ ᱡᱟᱦᱟᱸ ᱜᱮ ᱦᱩᱭ ᱦᱚᱪᱚᱣᱟᱱ, ᱢᱮᱱᱠᱷᱟᱱ ᱱᱤᱛᱚᱜ ᱫᱚ ᱞᱚᱛᱚ ᱦᱚᱲ ᱠᱤᱱᱛᱷᱚᱨ ᱟᱸᱡᱚᱢ ᱛᱮ ᱵᱟᱭ ᱧᱟᱢᱚᱜ ᱠᱟᱱᱟ᱾ ᱪᱮᱞᱮᱫ ᱩᱠᱩ ᱩᱠᱩᱛᱮ ᱱᱟᱢᱟᱞ ᱥᱮᱫ ᱜᱮ ᱟᱨᱦᱚᱸᱭ ᱫᱟᱹᱲ ᱟᱠᱟᱫᱟ᱾ ᱠᱷᱟᱱ ᱟᱫᱚ ᱚᱠᱚᱭ ᱟᱛᱮ ᱠᱚ ᱵᱤᱪᱟᱹᱨᱟ? ᱠᱤᱱᱛᱩ ᱱᱚᱜᱼᱚᱭ ᱡᱮ ᱢᱤᱫᱴᱟᱝ ᱡᱟᱦᱟᱸ ᱞᱚᱛᱚ ᱦᱚᱲ ᱠᱤᱱᱛᱩ ᱱᱚᱣᱟ ᱵᱤᱪᱟᱹᱨ ᱫᱚᱨᱵᱟᱨ ᱨᱮ ᱵᱟᱭ ᱦᱤᱡᱩᱜ ᱠᱟᱱᱟ, ᱛᱟᱦᱚᱞᱮ ᱩᱱᱤ ᱡᱩᱫᱤ ᱵᱟᱭ ᱛᱟᱦᱮᱱᱟ, ᱛᱚ ᱚᱠᱚᱭ ᱟᱛᱮ ᱠᱚ ᱵᱤᱪᱟᱹᱨᱟ? ᱱᱚᱣᱟ ᱢᱤᱫᱴᱟᱝ ᱠᱟᱛᱷᱟ ᱠᱟᱱᱟ᱾ ᱫᱤᱱ ᱫᱤᱱ ᱛᱮ ᱵᱤᱪᱟᱹᱨ ᱫᱚ ᱰᱤᱥᱢᱤᱥ ᱪᱟᱞᱟᱣ ᱮᱱᱟ᱾ ᱞᱚᱛᱚ ᱦᱚᱲ ᱫᱚ ᱟᱭᱢᱟ ᱫᱤᱱ ᱱᱟᱢᱟᱞ ᱨᱮᱜᱮᱭ ᱩᱠᱩ ᱛᱟᱦᱮᱸᱭᱮᱱᱟ᱾ ᱛᱚ ᱱᱚᱝᱠᱟ ᱢᱤᱫᱴᱟᱝ ᱠᱟᱛᱷᱟ, ᱡᱟᱦᱟᱸ ᱫᱚ ᱞᱚᱛᱚ ᱦᱚᱲ ᱵᱟᱭ ᱦᱮᱡ ᱞᱮᱱᱟ ᱮᱵᱚᱝ ᱡᱟᱦᱟᱸ ᱞᱮᱠᱟᱛᱮ ᱚᱱᱟ ᱵᱤᱪᱟᱹᱨ ᱫᱚ ᱫᱤᱱ ᱫᱤᱱ ᱛᱮ ᱱᱮᱰᱟ ᱱᱮᱰᱟ ᱛᱮᱜᱮ ᱚᱱᱟ ᱫᱚ ᱱᱮᱰᱟ ᱨᱮᱜᱮ ᱛᱟᱦᱮᱸᱭᱮᱱᱟ ᱮᱵᱚᱝ ᱚᱱᱟ ᱫᱚ ᱰᱤᱥᱢᱤᱥ ᱮᱱᱟ᱾ ᱟᱨ ᱞᱚᱛᱚ ᱦᱚᱲ ᱦᱚᱸ ᱠᱤᱱᱛᱩ ᱵᱟᱭ ᱦᱮᱡ ᱞᱮᱱᱟ, ᱦᱮᱸ ᱥᱮ᱾ ᱛᱟᱨᱯᱚᱨᱮ ᱱᱚᱰᱮ ᱡᱟᱦᱟᱸ ᱵᱚᱱ ᱧᱮᱞ ᱮᱫᱟ ᱡᱮ ᱱᱚᱛᱮ ᱚᱠᱛᱚ ᱦᱩᱭᱮᱱ ᱠᱷᱟᱱ ᱥᱩᱨᱩᱡᱽᱢᱩᱱᱤ ᱨᱮᱱ ᱫᱚ ᱜᱤᱫᱽᱨᱟᱹ ᱦᱩᱭᱮᱱᱟᱭ, ᱠᱩᱲᱤ ᱜᱤᱫᱽᱨᱟᱹ᱾ ᱱᱤᱛᱚᱜ ᱥᱩᱨᱩᱡᱽᱢᱩᱱᱤ ᱢᱟᱹᱭ ᱟᱥᱟ ᱪᱷᱟᱲᱟᱣᱮᱱ ᱜᱮ, ᱢᱮᱱᱠᱷᱟᱱ ᱟᱡ ᱨᱮᱱ ᱮᱸᱜᱟᱛ ᱟᱯᱟᱛ ᱦᱚᱸ ᱞᱚᱛᱚ ᱦᱚᱲ ᱡᱟᱶᱟᱭ ᱡᱟᱶᱟᱭ ᱜᱚᱢᱠᱮ ᱨᱮᱭᱟᱜ ᱟᱥᱟ ᱫᱚ ᱪᱟᱵᱟ ᱩᱛᱟᱹᱨ ᱛᱮᱜᱮ ᱦᱩᱭᱮᱱ ᱛᱟᱠᱚᱣᱟ᱾ ᱦᱮᱸᱥᱮ, ᱡᱮᱦᱮᱛᱩ ᱞᱚᱛᱷᱚᱲ ᱟᱲᱟᱜ ᱵᱟᱹᱜᱤ ᱦᱚᱴᱚ ᱠᱟᱛᱮ ᱥᱩᱨᱩᱡᱽᱢᱩᱱᱤ ᱱᱟᱢᱟᱞ ᱛᱮ ᱩᱠᱩ ᱠᱟᱛᱮ ᱫᱟᱹᱲ ᱠᱮᱫᱟ, ᱠᱤᱱᱛᱩ ᱱᱩᱭ ᱫᱚ ᱟᱫᱚ ᱡᱟᱦᱟᱸ ᱫᱚ ᱥᱚᱢᱟᱡᱽ ᱞᱮᱠᱟᱛᱮ ᱠᱤᱱᱛᱩ ᱱᱩᱭ ᱫᱚ ᱟᱫᱚ ᱜᱚᱝ ᱠᱟᱭ ᱫᱚ ᱵᱟᱝ ᱜᱟᱱᱚᱜᱼᱟ, ᱥᱮ ᱥᱩᱨᱩᱡᱽᱢᱩᱱᱤ ᱚᱲᱟᱜ ᱦᱚᱲ ᱛᱟᱠᱚ ᱵᱟᱝ ᱠᱚ ᱫᱟᱲᱮᱭᱟᱫᱟ, ᱮᱵᱚᱝ ᱚᱱᱟ ᱟᱥᱟ ᱦᱚᱸ ᱪᱟᱵᱟᱭᱮᱱ ᱛᱟᱠᱚᱣᱟ, ᱡᱮᱦᱮᱛᱩ ᱜᱤᱫᱽᱨᱟᱹ ᱦᱩᱭᱮᱱᱟᱭ᱾ ᱛᱚ ᱥᱩᱨᱩᱡᱽᱢᱩᱱᱤ ᱨᱮᱱ ᱮᱸᱜᱟᱛ ᱟᱯᱟᱛᱟᱜ ᱱᱚᱣᱟ ᱠᱷᱟᱹᱛᱤᱨ ᱨᱟᱹᱜᱤ ᱫᱚ ᱨᱟᱹᱜᱤ ᱟᱨ ᱞᱟᱡᱟᱣ ᱥᱤᱨᱡᱟᱹᱣᱟᱜ ᱠᱟᱱ ᱨᱮᱦᱚᱸ, ᱥᱮᱨᱢᱟ ᱨᱮ ᱟᱥᱲᱟ ᱮᱢ ᱨᱮᱜᱮ ᱦᱩᱭᱩᱜ ᱠᱟᱱ ᱛᱟᱹᱠᱤᱱᱟ᱾ ᱦᱮᱸᱥᱮ, ᱦᱤᱱᱟᱹ ᱱᱤᱭᱟᱹ ᱩᱭᱦᱟᱹᱨ ᱛᱤᱭᱳᱜ ᱮᱫᱟ ᱠᱤᱱ, ᱦᱟᱯᱮᱱ ᱛᱚ ᱜᱚᱲᱚᱢ ᱠᱩᱲᱤ ᱫᱚ ᱡᱟᱦᱟᱸ ᱨᱮ ᱴᱷᱟᱶ ᱠᱟᱭ ᱨᱮᱭᱟᱜ ᱟᱨ ᱦᱚᱯᱚᱱ ᱮᱨᱟᱛ ᱦᱚᱸ ᱟᱡᱛᱮ ᱡᱟᱦᱟᱸᱭ ᱨᱮ ᱡᱟᱶᱟᱭ ᱢᱟᱶᱟᱭ ᱞᱮᱱᱠᱷᱟᱱ ᱪᱤᱨᱚᱫᱤᱱ ᱟᱜ ᱥᱚᱝᱥᱟᱨ ᱨᱮᱱ ᱱᱩᱠᱤᱱᱟᱜ ᱦᱟᱢᱟᱞ ᱜᱚᱜ ᱫᱚ ᱵᱟᱝ ᱦᱩᱭᱩᱜᱼᱟ᱾ ᱛᱚ ᱱᱚᱝᱠᱟᱱᱟᱜ ᱩᱭᱦᱟᱹᱨ ᱵᱷᱟᱵᱽᱱᱟ ᱠᱟᱛᱮᱫ ᱡᱟᱦᱟᱸ ᱫᱚ ᱥᱩᱨᱩᱡᱽᱢᱩᱱᱤ ᱟᱭᱳᱼᱵᱟᱵᱟ ᱛᱟᱹᱠᱤᱱ ᱠᱤᱱ ᱩᱭᱦᱟᱹᱨ ᱵᱷᱟᱵᱽᱱᱟᱭᱮᱫ ᱠᱟᱱᱟ, ᱛᱚᱵᱮ ᱫᱩᱞᱟᱹᱲ ᱫᱩᱞᱟᱹᱲ ᱠᱟᱛᱮᱫ ᱡᱟᱶᱟᱭᱚᱜ ᱫᱚ ᱥᱩᱨᱩᱡᱽᱢᱩᱱᱤᱭᱟᱜ ᱫᱟᱨᱟᱭ ᱫᱚ ᱵᱟᱝ ᱥᱚᱵᱷᱟᱜ ᱥᱚᱢᱵᱷᱚᱵ ᱠᱟᱱᱟ᱾ ᱦᱮᱸᱥᱮ, ᱡᱮᱦᱮᱛᱩ ᱢᱤᱫᱴᱟᱝ ᱛᱤᱨᱞᱟᱹ ᱪᱤᱠᱟᱹ ᱟᱠᱟᱱᱟᱭ ᱥᱩᱨᱩᱡᱽᱢᱩᱱᱤ ᱚᱸᱰᱮ ᱠᱤᱱᱛᱩ ᱢᱤᱫ ᱦᱚᱲ ᱴᱷᱮᱱ ᱠᱷᱚᱱ ᱫᱷᱳᱠᱟᱭ ᱧᱟᱢ ᱠᱟᱫᱟ, ᱥᱮ ᱫᱩᱞᱟᱹᱲ ᱠᱷᱟᱹᱛᱤᱨ ᱛᱮ ᱡᱟᱦᱟᱸ ᱫᱚ ᱟᱨᱚ ᱚᱱᱠᱟᱱᱟᱜ ᱫᱚ ᱠᱤᱱᱛᱩ ᱩᱱᱤ ᱴᱷᱮᱱ ᱫᱚ ᱥᱚᱢᱵᱷᱚᱵ ᱵᱟᱝ ᱠᱟᱱᱟ, ᱟᱨ ᱩᱱᱤ ᱫᱚ ᱟᱨᱚ ᱫᱚᱦᱲᱟ ᱠᱟᱨᱛᱮ ᱚᱱᱟ ᱵᱷᱩᱞ ᱠᱟᱹᱢᱤ ᱫᱚ ᱵᱟᱭ ᱠᱚᱨᱟᱣᱟ᱾ ᱪᱮᱫᱟᱜ ᱥᱮ ᱱᱤᱛ ᱫᱚ ᱥᱩᱨᱩᱡᱽᱢᱩᱱᱤᱭᱟᱜ ᱠᱚᱲᱟ ᱦᱚᱯᱚᱱ ᱪᱮᱛᱟᱱ ᱯᱟᱹᱛᱭᱟᱹᱣ ᱟᱨ ᱵᱷᱚᱨᱥᱟ ᱫᱚ ᱮᱠᱟᱞ ᱪᱟᱵᱟ ᱩᱛᱟᱹᱨᱮᱱ ᱛᱟᱭᱟ᱾ ᱵᱤᱥ ᱞᱮᱠᱟᱭ ᱧᱮᱞ ᱠᱚᱣᱟ᱾ ᱮᱠᱮᱱ ᱠᱚᱲᱟ ᱦᱚᱯᱚᱱ ᱫᱚ ᱵᱟᱝ, ᱥᱚᱢᱟᱡᱽ ᱪᱮᱛᱟᱱ ᱨᱮᱦᱚᱸ ᱦᱤᱨᱠᱟᱹ ᱟᱹᱪᱩᱨ ᱥᱤᱨᱡᱟᱹᱣᱟᱭ ᱠᱟᱱᱟ᱾ ᱮᱵᱚᱝ ᱡᱟᱦᱟᱸ ᱫᱚ ᱱᱚᱣᱟ ᱦᱚᱸ ᱠᱤᱱᱛᱩ ᱥᱩᱨᱩᱡᱽᱢᱩᱱᱤᱭᱟᱜ ᱢᱚᱱᱮᱨᱮ ᱱᱚᱝᱠᱟᱱᱟᱜ ᱢᱚᱱᱮ ᱨᱤᱦᱤᱴ ᱠᱟᱛᱮᱫ ᱥᱮ ᱢᱚᱱᱮ ᱠᱮᱴᱮᱡ ᱠᱟᱛᱮᱫ ᱱᱤᱛᱚᱜ ᱡᱟᱦᱟᱸ ᱟᱡ ᱵᱟᱧᱪᱟᱣ ᱢᱮᱱᱟᱭ ᱠᱟᱫᱮᱭᱟ ᱥᱮ ᱟᱭᱟᱜ ᱡᱟᱦᱟᱸ ᱵᱤᱯᱚᱫ ᱦᱩᱭ ᱞᱮᱱᱟ ᱩᱱ ᱚᱠᱛᱚ ᱥᱚᱢᱟᱡᱽ ᱥᱮ ᱞᱚᱛᱷᱚᱲ ᱥᱮ ᱥᱚᱢᱟᱡᱽ ᱨᱮᱱ ᱦᱚᱲ ᱠᱚ ᱥᱩᱨᱩᱡᱽᱢᱩᱱᱤ ᱤᱫᱤ ᱠᱟᱛᱮᱫ ᱚᱠᱟ ᱞᱮᱠᱟᱱᱟᱜ ᱵᱤᱪᱟᱹᱨ ᱠᱚ ᱠᱚᱨᱟᱣ ᱠᱟᱫᱟ, ᱚᱱᱟ ᱞᱮᱠᱟᱛᱮ ᱥᱚᱢᱟᱡᱽ ᱨᱮᱱ ᱦᱚᱲ ᱥᱟᱶᱛᱮ ᱠᱚᱲᱟ ᱦᱚᱯᱚᱱ ᱡᱟᱹᱥᱛᱤ ᱠᱟᱭᱛᱮ ᱟᱹᱰᱤ ᱨᱟᱹᱜᱤ ᱥᱮ ᱵᱤᱥ ᱞᱮᱠᱟᱭ ᱧᱮᱞᱮᱫ ᱠᱚᱣᱟ᱾ ᱦᱮᱸᱥᱮ, ᱛᱚ ᱞᱟᱹᱭᱫᱟᱭ, ᱩᱭᱦᱟᱹᱨ ᱮᱫᱟᱭ, ᱩᱱᱟᱹᱜ ᱥᱚᱢᱟᱡᱽ ᱨᱮᱱ ᱢᱟᱹᱱᱢᱤ ᱛᱟᱦᱮᱱ ᱛᱮ ᱡᱚᱠᱷᱚᱱ ᱩᱢᱟᱹᱜ ᱵᱤᱪᱟᱹᱨ ᱵᱟᱠᱚ ᱜᱚᱴᱟ ᱫᱟᱲᱮᱭᱟᱫᱟ, ᱮᱱᱠᱷᱟᱱ ᱚᱱᱟ ᱫᱚ ᱚᱠᱟ ᱞᱮᱠᱟᱱ ᱥᱚᱢᱟᱡᱽ ᱠᱟᱱᱟ? ᱱᱚᱰᱮ ᱱᱚᱣᱟ ᱠᱟᱹᱦᱱᱤ ᱛᱟᱞᱟᱛᱮ ᱢᱤᱫᱴᱟᱝ ᱠᱩᱠᱞᱤ ᱥᱮ ᱥᱟᱸᱫᱮᱥ ᱮᱢ ᱥᱟᱱᱟ ᱠᱮᱫᱮᱭᱟ ᱠᱟᱹᱦᱱᱤᱠᱟᱨ ᱜᱳᱨᱪᱚᱱᱫᱚ ᱢᱩᱨᱢᱩ ᱜᱚᱢᱠᱮ, ᱡᱮ ᱥᱚᱢᱟᱡᱽ ᱨᱮᱱᱟᱜ ᱠᱟᱛᱷᱟ ᱱᱚᱰᱮ ᱢᱤᱫᱴᱟᱝ ᱠᱩᱠᱞᱤ ᱫᱚᱦᱚ ᱟᱠᱟᱫᱟᱭ᱾ ᱥᱚᱢᱟᱡᱽ, ᱥᱚᱢᱟᱡᱽ, ᱟᱵᱚ ᱟᱹᱰᱤ ᱟᱭᱢᱟ ᱦᱚᱲ ᱥᱚᱢᱟᱡᱽ ᱥᱩᱥᱟᱹᱨᱤᱭᱟᱹ ᱟᱭᱢᱟ ᱦᱚᱲ ᱢᱮᱱᱟᱜ ᱟᱠᱟᱫ ᱠᱚᱣᱟ, ᱠᱤᱱᱛᱩ ᱱᱚᱰᱮ ᱡᱟᱦᱟᱸ ᱥᱩᱨᱩᱡᱽᱢᱩᱱᱤ ᱢᱮᱱᱮᱫ ᱠᱟᱱᱟᱭ, ᱩᱱᱠᱩ ᱩᱱᱟᱹᱜ ᱦᱚᱲ ᱢᱟᱹᱱᱢᱤ ᱛᱟᱦᱮᱸ ᱠᱟᱛᱮ ᱨᱮᱦᱚᱸ, ᱵᱩᱜᱤ ᱵᱟᱹᱲᱤᱡ ᱢᱟᱹᱱᱢᱤ ᱛᱟᱦᱮᱸ ᱠᱟᱛᱮ ᱨᱮᱦᱚᱸ ᱪᱮᱫᱟᱜ ᱵᱟᱝᱠᱚ ᱵᱤᱪᱟᱹᱨ ᱫᱟᱲᱮ ᱠᱟᱣᱫᱟ? ᱦᱚᱲ ᱫᱚ ᱦᱚᱲᱟᱜ ᱦᱤᱨᱠᱟᱹ ᱵᱟᱪᱷᱟᱣ ᱜᱮᱠᱚ ᱵᱟᱰᱟᱭᱟ, ᱵᱩᱜᱤ ᱫᱚ ᱵᱟᱝᱠᱚ ᱵᱟᱰᱟᱭᱟ᱾ ᱥᱟᱹᱨᱤ ᱠᱟᱛᱷᱟ ᱜᱮ᱾ ᱩᱭᱦᱟᱹᱨ ᱜᱟᱰᱟ ᱜᱩᱰᱩ ᱛᱩᱞᱩᱡ ᱜᱷᱟᱱᱮ ᱫᱚ ᱡᱤᱣᱤ ᱦᱚᱸ, ᱦᱤᱣᱤ ᱦᱚᱸ ᱦᱩᱭᱩᱜ ᱠᱟᱱᱟ, ᱡᱟᱭᱦᱳᱠ ᱦᱚᱸ ᱩᱰᱩᱜ ᱥᱟᱱᱟᱭᱮ ᱠᱟᱱᱟ, ᱢᱮᱱᱠᱷᱟᱱ ᱜᱤᱫᱽᱨᱟᱹ ᱩᱭᱦᱟᱹᱨ ᱜᱮ ᱞᱟᱦᱟᱜ ᱠᱟᱱ ᱛᱟᱭ ᱫᱚ᱾ ᱜᱤᱫᱽᱨᱟᱹ ᱦᱚᱸᱛᱚ ᱥᱠᱩᱞ ᱪᱟᱞᱟᱜ ᱫᱚᱭ ᱮᱦᱚᱵ ᱜᱚᱫ ᱟᱠᱟᱫᱟ᱾ ᱧᱩᱛᱩᱢ ᱛᱟᱭ ᱫᱚ, ᱧᱩᱛᱩᱢ ᱠᱟᱫᱮᱭᱟᱭ ᱫᱚ ᱡᱟᱵᱽᱨᱤ, ᱦᱮᱸᱥᱮ᱾ ᱛᱚ ᱱᱚᱰᱮ ᱥᱩᱨᱩᱡᱽᱢᱩᱱᱤ ᱨᱮᱱ ᱡᱟᱦᱟᱸᱭ ᱜᱤᱫᱽᱨᱟᱹ, ᱩᱱᱤᱭᱟᱜ ᱧᱩᱛᱩᱢ ᱫᱚ ᱦᱩᱭᱩᱜ ᱠᱟᱱᱟ ᱡᱟᱵᱽᱨᱤ᱾ ᱦᱮᱸ, ᱡᱟᱵᱽᱨᱤ ᱱᱚᱰᱮ ᱵᱟᱰᱟᱭ ᱧᱟᱢ ᱫᱟᱵᱚᱱ ᱟᱨ ᱢᱤᱫᱴᱟᱝ ᱱᱟᱣᱟ ᱧᱩᱛᱩᱢ᱾ ᱛᱚ ᱡᱟᱵᱽᱨᱤ ᱛᱟᱭ ᱦᱩᱭᱩᱜ ᱠᱟᱱᱟ ᱟᱡ ᱠᱩᱲᱤ ᱜᱤᱫᱽᱨᱟᱹᱣᱟᱜ ᱧᱩᱛᱩᱢ, ᱥᱮ ᱡᱟᱵᱽᱨᱤ ᱫᱚᱦᱚ ᱟᱠᱟᱫ ᱛᱟᱭᱟᱭ᱾ ᱦᱮᱸ, ᱯᱟᱹᱨᱤᱥ ᱫᱚ ᱞᱚᱛᱷᱚᱲᱟᱜ ᱛᱮᱜᱮ ᱜᱟᱹᱞᱤᱢ ᱫᱚ ᱟᱡ ᱢᱟᱢᱟ ᱵᱟ ᱵᱷᱚᱛᱚᱲ ᱥᱚᱨᱮᱱ᱾ ᱦᱮᱸᱥᱮ᱾ ᱱᱚᱰᱮ ᱢᱤᱫᱴᱟᱝ ᱪᱤᱛᱟᱹᱨ ᱡᱮᱵᱚᱱ ᱧᱟᱢ ᱮᱫᱟ, ᱡᱟᱵᱽᱨᱤ ᱨᱮᱱ ᱟᱡ ᱫᱟᱫᱩ ᱥᱮ ᱥᱩᱨᱩᱡᱽᱢᱩᱱᱤ ᱨᱮᱱ ᱟᱡ ᱵᱟᱵᱟ ᱫᱚ ᱦᱩᱭᱩᱜ ᱠᱟᱱᱟᱭ ᱵᱷᱚᱛᱚᱲ ᱥᱚᱨᱮᱱ᱾ ᱠᱩᱲᱤ ᱜᱤᱫᱽᱨᱟᱹᱣᱟᱜ ᱧᱩᱛᱩᱢ ᱫᱚ ᱡᱟᱵᱽᱨᱤ ᱠᱟᱱ ᱨᱮᱦᱚᱸ ᱟᱡ ᱢᱟᱢᱟ ᱵᱟᱵᱟᱣᱟᱜ ᱧᱩᱛᱩᱢ ᱞᱮᱫᱮ ᱵᱩᱰᱤ᱾ ᱦᱮᱸᱥᱮ᱾ ᱛᱚ ᱟᱡ ᱟᱭᱳ ᱱᱚᱣᱟ ᱧᱩᱛᱩᱢ ᱞᱮᱫᱮ ᱨᱮᱦᱚᱸ ᱠᱤᱱᱛᱩ ᱡᱟᱦᱟᱸ ᱫᱚ ᱟᱡ ᱢᱟᱢᱟ ᱵᱟᱵᱟᱭ ᱧᱩᱛᱩᱢ ᱞᱮᱫᱮᱭᱟ, ᱢᱮᱱᱫᱚ ᱵᱷᱚᱛᱚᱲ ᱥᱚᱨᱮᱱ ᱡᱟᱦᱟᱸᱭ ᱧᱩᱛᱩᱢ ᱞᱮᱫᱮᱭᱟ, ᱚᱱᱟ ᱫᱚ ᱦᱩᱭᱩᱜ ᱠᱟᱱᱟ ᱵᱩᱰᱤ ᱧᱩᱛᱩᱢ᱾ ᱦᱮᱸᱥᱮ᱾ ᱢᱮᱱᱛᱮᱜᱮ ᱡᱚᱛᱚ ᱠᱚ ᱩᱨᱩᱢᱮᱭᱟ ᱟᱨ ᱠᱚ ᱦᱚᱦᱚᱣᱟᱭᱟ᱾ ᱱᱮᱥ ᱫᱚ 10 ᱠᱞᱟᱥ ᱨᱮ ᱵᱤᱰᱟᱹᱣᱮ ᱮᱢᱟ ᱟᱨ ᱵᱷᱟᱞᱮ ᱵᱷᱟᱵᱽ ᱛᱮᱜᱮ ᱡᱮᱭ ᱯᱟᱥᱟ, ᱚᱱᱟ ᱫᱚ ᱢᱟᱥᱴᱟᱨ ᱜᱮᱠᱚ ᱞᱟᱹᱭ ᱵᱟᱲᱟᱭᱮᱫᱟ᱾ ᱢᱮᱱᱠᱷᱟᱱ 10 ᱠᱞᱟᱥ ᱯᱟᱲᱦᱟᱣ ᱫᱷᱟᱹᱵᱤᱡ ᱛᱮ ᱠᱚᱢ ᱫᱩᱠ ᱥᱮᱸᱜᱮᱞ ᱛᱮᱫᱚ ᱵᱟᱭ ᱞᱚ ᱟᱠᱟᱱ ᱵᱩᱰᱤ ᱫᱚ᱾ ᱚᱱᱟ ᱫᱩᱠ ᱨᱮᱭᱟᱜ ᱥᱮᱸᱜᱮᱞ ᱚᱴᱮᱡ ᱯᱟᱹᱥᱤᱨ ᱠᱟᱛᱮᱫ ᱟᱭᱢᱟ ᱫᱷᱟᱣ ᱜᱮ ᱥᱩᱨᱩᱡᱽᱢᱩᱱᱤᱭᱟᱜ ᱠᱚᱲᱟᱢ ᱦᱚᱸ ᱞᱚ ᱪᱤᱠᱟᱹ ᱫᱷᱚᱨᱢᱟᱣ ᱟᱠᱟᱱ ᱛᱟᱭᱟ, ᱦᱮᱸ ᱥᱮ᱾ ᱪᱮᱫᱟᱜ ᱥᱮ ᱢᱤᱫ ᱵᱟᱨ ᱦᱤᱥᱟᱹᱞᱤᱭᱟᱹ ᱜᱤᱫᱽᱨᱟᱹ ᱜᱟᱛᱮ ᱠᱚᱣᱟᱜ ᱠᱩᱠᱞᱤ ᱨᱮᱭᱟᱜ ᱡᱚᱵᱟᱵ ᱵᱟᱭ ᱮᱢ ᱫᱟᱲᱮ ᱟᱠᱟᱫ ᱠᱚᱣᱟ ᱡᱮ ᱟᱡ ᱫᱚ ᱚᱠᱚᱭ, ᱚᱠᱟᱨᱮ ᱢᱮᱱᱟᱭᱟ ᱥᱮ ᱵᱟᱹᱱᱩᱜᱮᱭᱟ᱾ ᱨᱟᱹᱜᱤ, ᱞᱟᱡᱟᱣ ᱟᱨ ᱠᱟᱹᱦᱤᱥ ᱛᱮ ᱜᱟᱹᱪᱷᱤ ᱜᱷᱩᱨᱟᱹᱣ ᱠᱟᱛᱮᱫ ᱦᱩᱠᱨᱟᱹᱣ ᱨᱟᱜ ᱛᱩᱞᱩᱡ ᱵᱩᱰᱷᱤ ᱥᱠᱩᱞ ᱠᱷᱚᱱᱮ ᱨᱩᱣᱟᱹᱲ ᱛᱚᱨᱟ ᱟᱡ ᱟᱭᱳᱭ ᱠᱩᱞᱤ ᱟᱠᱟᱫᱮᱭᱟ ᱟᱯᱟᱛᱟᱜ ᱠᱟᱛᱷᱟ᱾ ᱪᱮᱫᱟᱜ, ᱪᱤᱠᱟᱹᱛᱮ ᱤᱧᱟᱹᱜ ᱱᱚᱝᱠᱟᱱ ᱫᱚᱥᱟ, ᱚᱠᱚᱭ ᱦᱚᱛᱮᱡ ᱛᱮ? ᱢᱮᱱᱠᱷᱟᱱ ᱥᱩᱨᱩᱡᱽ ᱯᱷᱟᱨᱪᱟ ᱛᱮᱞᱟ ᱨᱩᱣᱟᱹᱲ ᱮᱢ ᱞᱟᱦᱟ ᱨᱮᱜᱮ ᱵᱟᱱᱟᱨ ᱡᱚᱦᱟ ᱢᱮᱫ ᱫᱟᱜ ᱛᱮ ᱯᱮᱨᱮᱡ ᱞᱮᱱ ᱛᱟᱭᱟ᱾ ᱦᱮᱸᱥᱮ, ᱡᱮ ᱚᱱᱠᱟᱱᱟᱜ ᱠᱟᱛᱷᱟ ᱡᱟᱦᱟᱸ ᱫᱚ ᱥᱩᱨᱩᱡᱽᱢᱩᱱᱤ ᱨᱮᱱ ᱜᱤᱫᱽᱨᱟᱹ ᱱᱤᱛᱚᱜ ᱡᱟᱵᱽᱨᱤ ᱡᱟᱦᱟᱸ ᱫᱚ 10 ᱪᱟᱱᱟᱪ ᱥᱮ ᱵᱤᱱᱤᱰ ᱮ ᱮᱢ ᱠᱟᱫᱟ ᱮᱵᱚᱝ ᱥᱠᱩᱞ ᱨᱮᱱ ᱟᱡ ᱨᱮᱱ ᱢᱟᱪᱮᱫ ᱠᱚᱜᱮ ᱠᱚ ᱞᱟᱹᱭᱮᱫ ᱠᱟᱱᱟ ᱡᱮ ᱥᱩᱨᱩᱡᱽᱢᱩᱱᱤ ᱫᱚ ᱢᱤᱫᱴᱟᱝ ᱟᱹᱰᱤ ᱵᱷᱟᱞᱮ ᱵᱷᱟᱵᱽ ᱛᱮᱜᱮ ᱯᱟᱥᱟᱭ ᱟᱨ ᱚᱱᱠᱟᱱᱟᱜ ᱢᱟᱥᱴᱟᱨ ᱠᱚᱠᱚ ᱪᱤᱠᱟᱹᱭᱮᱫᱟ, ᱞᱟᱹᱭ ᱵᱟᱲᱟᱭ ᱫᱟᱠᱚ᱾ ᱠᱤᱱᱛᱩ ᱡᱟᱦᱟᱸ ᱡᱟᱵᱽᱨᱤ ᱪᱮᱛᱟᱱ ᱨᱮ ᱡᱟᱦᱟᱸ ᱠᱟᱹᱴᱤᱡ ᱠᱷᱚᱱᱟᱜ ᱢᱤᱫᱴᱟᱝ ᱠᱩᱠᱞᱤ ᱥᱮ ᱱᱚᱝᱠᱟᱱ ᱜᱤᱫᱽᱨᱟᱹ ᱜᱟᱛᱮ ᱠᱚ ᱛᱟᱭ ᱡᱟᱦᱟᱸᱭ ᱠᱚ ᱠᱟᱱᱟ ᱠᱚ, ᱩᱱᱠᱩ ᱠᱤᱱᱛᱩ ᱟᱭᱢᱟ ᱠᱟᱛᱷᱟ ᱠᱚ ᱨᱚᱲ ᱠᱟᱫᱮᱭᱟ ᱥᱮ ᱢᱮᱱ ᱠᱟᱣᱫᱮᱭᱟ, ᱡᱟᱦᱟᱸ ᱨᱮᱱᱟᱜ ᱡᱚᱵᱟᱵ ᱠᱤᱱᱛᱩ ᱩᱱᱠᱩ ᱴᱷᱮᱱ ᱵᱟᱭ ᱞᱟᱹᱭ ᱫᱟᱲᱮ ᱠᱟᱣᱫᱟ᱾ ᱟᱨ ᱚᱱᱟ ᱡᱚᱵᱟᱵ ᱦᱚᱸ ᱠᱤᱱᱛᱩ ᱟᱡ ᱟᱭᱳ ᱴᱷᱮᱱ ᱠᱷᱚᱱ ᱠᱩᱠᱞᱤ ᱠᱟᱫᱮ ᱨᱮᱦᱚᱸᱭ, ᱠᱤᱱᱛᱩ ᱟᱡ ᱟᱭᱳ ᱦᱚᱸ ᱚᱱᱟ ᱨᱮᱱᱟᱜ ᱡᱚᱵᱟᱵ ᱠᱤᱱᱛᱩ ᱵᱟᱭ ᱞᱟᱹᱭ ᱫᱟᱲᱮ ᱠᱟᱣᱫᱟ ᱥᱮ ᱵᱟᱭ ᱢᱮᱱ ᱠᱟᱣᱫᱮᱭᱟ᱾ ᱛᱚ ᱡᱟᱭᱦᱳᱠ, ᱛᱟᱨᱯᱚᱨᱮ ᱱᱚᱰᱮ ᱵᱚᱱ ᱧᱮᱞᱟ ᱡᱮ ᱪᱮᱫ ᱞᱟᱹᱭᱫᱟᱭ, ᱡᱮ ᱢᱮᱱᱠᱷᱟᱱ ᱥᱩᱨᱩᱡᱽᱢᱩᱱᱤ ᱯᱷᱟᱨᱪᱟ ᱨᱩᱣᱟᱹᱲ ᱫᱚ ᱞᱟᱦᱟ ᱨᱮᱜᱮ ᱵᱟᱱᱟᱨ ᱡᱚᱦᱟ ᱢᱮᱫ ᱫᱟᱜ ᱛᱮ ᱯᱮᱨᱮᱡ ᱞᱮᱱ ᱛᱟᱭᱟ᱾ ᱞᱩᱴᱤ ᱛᱷᱟᱨ ᱛᱷᱟᱨᱟᱣ ᱞᱮᱱ ᱛᱟᱭᱟ, ᱨᱚᱲ ᱩᱛᱲᱤ ᱞᱮᱱ ᱛᱟᱭᱟ, ᱛᱩᱛᱲᱤ ᱞᱮᱱ ᱛᱟᱭᱟ, ᱡᱟᱦᱟᱸ ᱡᱚᱦᱟ ᱯᱮᱨᱮᱡ ᱢᱮᱫ ᱫᱟᱜ ᱦᱚᱲᱢᱚ ᱨᱮᱭ ᱟᱬᱜᱚ ᱞᱮᱱᱟ᱾ ᱵᱩᱰᱤᱭᱟᱜ ᱦᱚᱸ ᱱᱚᱣᱟ ᱪᱤᱛᱟᱹᱨ ᱧᱮᱞ ᱠᱟᱛᱮᱫ, ᱵᱩᱡᱽ ᱠᱟᱛᱮ ᱥᱩᱨᱩᱡᱽ ᱠᱚᱲᱟᱢ ᱵᱷᱤᱛᱤᱨ ᱨᱮ ᱫᱩᱠ ᱨᱮᱭᱟᱜ ᱡᱷᱤᱱᱩᱠ ᱛᱮᱠᱚ ᱦᱩᱨᱤᱫ ᱮᱫ ᱛᱟᱭ ᱞᱮᱠᱟᱭ ᱵᱩᱡᱷᱟᱹᱣ ᱟᱠᱟᱫᱟ᱾ ᱥᱟᱦᱟᱱ ᱢᱟᱢᱟᱜ ᱞᱮᱠᱟ ᱫᱩᱠ ᱛᱮᱭ ᱥᱟᱢᱟᱜ ᱟᱠᱟᱱᱟ᱾ ᱡᱩᱸᱰᱟᱹ ᱥᱮᱸᱜᱮᱞ ᱛᱮ ᱥᱮᱠᱟᱣ ᱟᱠᱟᱱᱟ᱾ ᱢᱟᱜ ᱢᱩᱜᱟᱹᱨ ᱛᱮ ᱛᱟᱹᱞᱣᱟᱹ ᱠᱚ ᱴᱷᱩᱠᱟᱹᱣ ᱮᱫ ᱛᱟᱭ ᱞᱮᱠᱟᱭ ᱵᱩᱡᱷᱟᱹᱣ ᱟᱠᱟᱫᱟ᱾ ᱢᱮᱱᱠᱷᱟᱱ ᱩᱯᱟᱹᱭ ᱡᱮ ᱵᱟᱹᱱᱩᱜᱼᱟ, ᱪᱮᱫ ᱮ ᱞᱟᱹᱭᱟᱭᱟ ᱵᱩᱰᱤ? ᱜᱤᱫᱽᱨᱟᱹ ᱨᱮᱫᱚ ᱦᱤᱱᱟᱹ ᱱᱤᱭᱟᱹ ᱢᱮᱱ ᱠᱟᱛᱮᱭ ᱵᱩᱡᱷᱟᱹᱣ ᱟᱠᱟᱱ ᱛᱟᱦᱮᱸᱫ, ᱢᱮᱱᱠᱷᱟᱱ ᱱᱤᱛ ᱫᱚ ᱪᱤᱠᱟᱹᱛᱮᱭ ᱵᱩᱡᱷᱟᱹᱣᱮᱭᱟ? ᱡᱮᱦᱮᱛᱩ ᱥᱟᱱᱟᱢᱟᱜ ᱵᱩᱡᱽ ᱟᱹᱜᱩᱭᱮᱫᱟᱭ ᱮᱵᱚᱝ ᱦᱚᱲᱟᱜ ᱢᱚᱪᱟ ᱠᱷᱚᱱ ᱚᱱᱠᱟᱱᱟᱜ ᱠᱟᱛᱷᱟ ᱠᱚᱭ ᱟᱸᱡᱚᱢ ᱮᱫᱟ ᱢᱮᱱᱛᱮ᱾ ᱤᱱᱟᱹ ᱯᱚᱨᱮ ᱪᱮᱫ ᱮ ᱞᱟᱹᱭᱫᱟᱭ ᱡᱮ ᱱᱚᱝᱠᱟ ᱟᱭᱢᱟ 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 ᱵᱚᱪᱷᱚᱨ ᱯᱟᱨᱚᱢ ᱛᱟᱞᱟᱨᱮ ᱡᱤᱱᱤᱥ ᱡᱚᱲᱟ ᱯᱟᱨᱪᱟᱣ ᱠᱟᱛᱮᱫ ᱩᱱᱠᱩ ᱟᱹᱠᱷᱨᱤᱧ ᱴᱟᱠᱟ ᱟᱨ ᱠᱟᱹᱢᱤ ᱠᱩᱲᱟᱹᱭ ᱴᱟᱠᱟ ᱠᱚ ᱟᱛᱮᱫ 3 ᱵᱤᱜᱷᱟᱹ ᱢᱟᱞᱛᱩ ᱦᱟᱥᱟ ᱫᱚᱭ ᱦᱟᱛᱟᱣ ᱜᱚᱫ ᱟᱠᱟᱫᱟ ᱟᱨ ᱵᱩᱰᱤᱭᱟᱜ ᱯᱟᱲᱦᱟᱜ ᱠᱷᱚᱨᱚᱪ ᱦᱚᱸ ᱜᱮᱢᱮᱨ ᱤᱫᱤᱭᱮᱫᱟ᱾ ᱚᱲᱟᱜ ᱨᱮᱱ ᱥᱟᱱᱟᱢ ᱜᱮ ᱵᱩᱰᱤ ᱫᱚ ᱢᱮᱫ ᱟᱨ ᱢᱮᱫ ᱨᱮ ᱫᱚᱦᱚ ᱨᱮᱱᱟᱜ ᱠᱚ ᱨᱤᱠᱟᱹᱭᱟ᱾ ᱥᱩᱨᱩᱡᱽ ᱡᱟᱦᱟᱸᱭ ᱠᱚᱲᱟ ᱦᱚᱯᱚᱱ ᱵᱩᱰᱤ ᱥᱟᱶ ᱨᱚᱲ ᱧᱮᱞᱮ ᱞᱮᱠᱷᱟᱱ ᱥᱩᱨᱩᱡᱽ ᱥᱩᱥᱩᱨ ᱵᱟᱝ ᱞᱮᱠᱟᱭ ᱠᱚᱭᱚᱜ ᱠᱟᱠᱚᱣᱟ᱾ ᱵᱩᱰᱤᱭᱟᱜ ᱵᱟᱯᱞᱟ ᱩᱢᱮᱨ ᱫᱚ ᱦᱩᱭ ᱜᱚᱫᱚᱜ ᱠᱟᱱ ᱛᱟᱭᱟ, ᱢᱮᱱᱠᱷᱟᱱ ᱠᱩᱲᱤ ᱜᱤᱫᱽᱨᱟᱹ ᱵᱷᱟᱜᱮ ᱨᱮᱦᱚᱸ ᱚᱲᱟᱜ ᱫᱩᱣᱟᱹᱨ ᱫᱚ ᱚᱠᱚᱭ ᱦᱚᱸ ᱵᱟᱝᱠᱚ ᱛᱟᱲᱟᱢ ᱟᱫᱮᱭᱟ᱾ ᱟᱨ ᱧᱮᱞ ᱡᱚᱝ ᱛᱮᱢᱟ ᱱᱤᱛ ᱚᱠᱛᱚ ᱡᱟᱦᱟᱸᱭ ᱜᱮ ᱵᱩᱰᱤ ᱥᱩᱨ ᱛᱮᱠᱚ ᱯᱟᱨᱚᱢᱚᱜᱼᱟ, ᱟᱭᱢᱟ ᱦᱚᱲ ᱜᱮ ᱵᱩᱰᱤᱭᱟᱜ ᱦᱚᱲᱢᱚ ᱨᱮ ᱟᱨ ᱢᱮᱫᱦᱟ ᱨᱮ ᱵᱟᱨ ᱯᱮ ᱫᱷᱟᱣ ᱢᱮᱫ ᱵᱟᱝ ᱜᱩᱲᱜᱟᱹᱣ ᱠᱟᱛᱮᱫ ᱵᱟᱠᱚ ᱯᱟᱨᱚᱢ ᱫᱟᱲᱮᱭᱟᱜᱼᱟ᱾ ᱪᱮᱫᱟᱜ ᱥᱮ ᱮᱥᱮᱞ ᱩᱥᱩᱞ ᱛᱮ ᱪᱟᱣᱟᱨ ᱩᱵ, ᱢᱮᱫ ᱢᱩ, ᱢᱚᱪᱟ ᱞᱩᱴᱤ, ᱡᱚᱦᱟ ᱠᱮᱣᱟ, ᱦᱚᱲᱢᱚ ᱥᱩᱯᱩ, ᱛᱤ ᱠᱟᱹᱴᱩᱵ ᱱᱚᱝᱠᱟ ᱡᱩᱛ ᱧᱮᱞᱚᱜᱼᱟ᱾ ᱢᱚᱱᱮ ᱦᱩᱭᱩᱜ ᱛᱟᱭᱟ ᱚᱠᱚᱭ ᱪᱚ ᱢᱚᱱᱮᱨ ᱢᱚᱛᱚᱱ ᱦᱟᱥᱟ ᱛᱮᱠᱚ ᱡᱩᱛ ᱪᱤᱠᱟᱹᱲ ᱟᱠᱟᱫᱮᱭᱟ᱾ ᱪᱤᱠᱟᱹᱛᱮ ᱡᱮ ᱱᱩᱱᱟᱹᱜ ᱮ ᱪᱮᱦᱨᱟ ᱟᱠᱟᱱᱟ, ᱚᱱᱟ ᱫᱚ ᱥᱤᱥᱤᱨᱡᱟᱹᱣᱤᱡ ᱪᱷᱟᱰᱟ ᱵᱩᱡᱷᱟᱹᱣ ᱫᱚ ᱟᱡᱷᱟᱴ ᱜᱮᱭᱟ᱾ ᱦᱮᱸᱥᱮ, ᱱᱚᱰᱮ ᱡᱟᱦᱟᱸ ᱢᱤᱫᱴᱟᱝ ᱡᱟᱹᱵᱽᱨᱤᱭᱟᱜ ᱡᱟᱦᱟᱸ ᱪᱤᱛᱟᱹᱨ ᱥᱮ ᱢᱮᱫ ᱢᱩᱴᱷᱟᱹᱱ ᱨᱮᱱᱟᱜ ᱡᱟᱦᱟᱸ ᱪᱤᱛᱟᱹᱨ ᱱᱚᱰᱮ ᱠᱟᱹᱦᱱᱤᱠᱟᱨᱮ ᱵᱚᱨᱱᱚᱱᱟ ᱟᱠᱟᱫᱟ, ᱡᱟᱦᱟᱸ ᱫᱚ ᱪᱟᱹᱵᱨᱤᱭᱟᱜ ᱡᱟᱦᱟᱸ ᱜᱩᱱ ᱥᱮ ᱚᱞᱚᱜ ᱯᱟᱲᱦᱟᱣ ᱨᱮᱱᱟᱜ ᱡᱟᱦᱟᱸ ᱩᱱᱤᱭᱟᱜ ᱟᱹᱠᱤᱞ ᱜᱮᱭᱟᱱᱮ ᱦᱟᱢᱮᱴ ᱟᱠᱟᱫᱟ ᱥᱮ ᱚᱱᱠᱟᱱᱟᱜ ᱢᱤᱫᱴᱟᱝ ᱵᱩᱫᱽᱫᱷᱤᱢᱟᱱ ᱠᱩᱲᱤ ᱜᱤᱫᱽᱨᱟᱹ ᱠᱟᱱᱟᱭ, ᱚᱱᱠᱟ ᱥᱩᱫᱷᱩ ᱫᱚ ᱵᱟᱝ ᱠᱟᱱᱟ ᱡᱮ ᱩᱱᱤᱭᱟᱜ ᱡᱟᱦᱟᱸ ᱦᱚᱲᱢᱚ ᱢᱮᱫ ᱢᱩᱴᱷᱟᱹᱱ ᱧᱮᱞ ᱛᱮᱦᱚᱸ ᱠᱤᱱᱛᱩ ᱚᱱᱠᱟᱱ ᱪᱚᱨᱚᱠ ᱮᱵᱚᱝ ᱪᱮᱦᱨᱟ ᱜᱮ ᱥᱤᱨᱡᱚᱱ ᱟᱠᱟᱫᱮᱭᱟ ᱢᱮᱱᱛᱮ ᱠᱟᱹᱦᱱᱤᱠᱟᱨᱮ ᱢᱮᱱᱫᱟ, ᱦᱮᱸᱥᱮ, ᱡᱮ ᱚᱠᱚᱭ ᱫᱚ ᱦᱟᱥᱟ ᱛᱮᱠᱚ ᱵᱮᱱᱟᱣ ᱟᱠᱟᱫᱮᱭᱟ ᱚᱱᱠᱟᱱ ᱢᱤᱫᱴᱟᱝ ᱵᱚᱸᱜᱟ ᱞᱮᱠᱟᱜᱮ ᱥᱮ᱾ ᱤᱱᱟᱹ ᱯᱚᱨᱮ ᱪᱮᱫ ᱞᱟᱹᱭᱫᱟ ᱡᱮ ᱵᱩᱰᱤ ᱢᱮᱴᱨᱤᱠ ᱯᱟᱥ ᱠᱮᱫᱟ ᱪᱮᱛᱟᱱ ᱛᱷᱟᱠ ᱛᱮᱜᱮᱭ, ᱟᱨ ᱱᱮᱥ ᱜᱮ ᱯᱮᱲᱟ ᱦᱚᱸᱠᱚ ᱞᱟᱜᱟᱣ ᱮᱱᱟ᱾ ᱥᱮ ᱢᱮᱴᱨᱤᱠ ᱯᱟᱥ ᱯᱚᱨᱮ ᱜᱮ, ᱢᱟᱫᱽᱫᱷᱚᱢᱤᱠ ᱯᱟᱥ ᱯᱚᱨᱮ ᱜᱮ ᱠᱤᱱᱛᱩ ᱵᱩᱰᱤ ᱴᱷᱮᱱ ᱪᱤᱠᱟᱹ ᱯᱮᱲᱟ, ᱱᱟᱣᱟ ᱯᱮᱲᱟ ᱠᱚ ᱞᱟᱜᱟᱣ ᱮᱱᱟ᱾ ᱯᱮᱲᱟ ᱫᱚᱠᱚ ᱥᱟᱺᱜᱤᱧ ᱧᱚᱜ ᱨᱮᱱ ᱠᱟᱱ ᱜᱮᱭᱟ, ᱵᱩᱰᱤ ᱛᱟᱠᱚᱣᱟᱜ ᱩᱱᱟᱹᱜ ᱯᱷᱟᱨᱪᱟ ᱠᱷᱚᱵᱚᱨ ᱫᱚ ᱵᱟᱠᱚ ᱵᱟᱲᱟᱭᱟ᱾ ᱟᱡ ᱵᱟᱵᱟ ᱫᱚ ᱟᱹᱰᱤ ᱫᱤᱱ ᱨᱮ ᱟᱫ ᱟᱠᱟᱱᱟ ᱢᱮᱱᱛᱮ ᱠᱚ ᱞᱟᱹᱭ ᱟᱠᱟᱫ ᱠᱚᱣᱟ᱾ ᱨᱟᱭᱵᱟᱨ ᱫᱚ ᱯᱟᱥᱮ ᱩᱯᱨᱩᱢ ᱵᱷᱚᱛᱚᱲ ᱨᱮᱱ ᱵᱷᱟᱭᱯᱳ ᱥᱟᱹᱜᱟᱹᱭ ᱵᱚᱨᱮᱱ ᱥᱚᱨᱮᱱ, ᱦᱮᱸᱥᱮ, ᱵᱚᱨᱮᱱ ᱥᱚᱨᱮᱱ᱾ ᱮᱵᱚᱝ ᱡᱟᱦᱟᱸᱭ ᱨᱟᱭᱵᱟᱨᱚᱜ ᱠᱟᱱᱟ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱚᱨᱮᱱ ᱥᱚᱨᱮᱱ᱾ ᱛᱚ ᱡᱟᱦᱟᱸᱭ ᱫᱚ ᱩᱱᱤ ᱫᱚ ᱵᱷᱚᱛᱚᱲ ᱫᱚ ᱢᱚᱴᱟᱢᱩᱴᱤ ᱩᱯᱨᱩᱢᱮ ᱜᱮᱭᱟᱭ ᱮᱵᱚᱝ ᱚᱱᱠᱟᱱᱟᱜ ᱢᱤᱫᱴᱟᱝ ᱠᱟᱠᱟ ᱥᱟᱹᱜᱟᱹᱭ ᱵᱚᱨᱮᱱ ᱟᱨ ᱵᱷᱚᱛᱚᱲ ᱛᱟᱞᱟᱨᱮ᱾ ᱛᱮ ᱡᱟᱭ ᱵᱟᱹᱵᱩ ᱫᱚᱭ ᱢᱟᱥᱴᱟᱨᱮᱜᱼᱟ ᱡᱩᱱᱤᱭᱟᱨ ᱦᱟᱭ ᱥᱠᱩᱞ ᱨᱮ᱾ ᱟᱡ ᱛᱮᱦᱚᱸᱭ ᱠᱩᱥᱤ ᱪᱟᱞᱟᱣ ᱟᱠᱟᱱᱟ᱾ ᱱᱤᱝᱠᱟᱹᱱ ᱵᱟᱲᱟᱭ ᱛᱮᱜᱮ ᱵᱟᱯᱞᱟ ᱫᱤᱱ ᱫᱚ ᱠᱤᱱᱛᱚᱨ ᱥᱩᱨ ᱩᱛᱟᱹᱨᱮᱱᱟ᱾ ᱩᱱᱠᱩ ᱩᱠᱩ ᱪᱩᱠᱩ ᱫᱚ ᱟᱛᱳ ᱨᱮᱱ ᱢᱤᱫ ᱵᱟᱨ ᱦᱚᱲ ᱡᱟᱦᱟᱱᱟᱜ ᱠᱚᱠᱚ ᱢᱮᱱ ᱵᱟᱲᱟᱭᱮᱫ ᱜᱮᱭᱟ ᱡᱟᱹᱱᱤᱡ, ᱢᱮᱱᱠᱷᱟᱱ ᱪᱷᱟᱢᱰᱟ ᱦᱤᱞᱳᱜ ᱫᱷᱟᱹᱵᱤᱡ ᱱᱩᱠᱩᱣᱟᱜ ᱞᱩᱛᱩᱨ ᱨᱮ ᱫᱚ ᱵᱟᱝ ᱦᱮᱡ ᱟᱠᱟᱱᱟ ᱥᱮ ᱟᱞᱟᱱᱟᱱ ᱫᱚ ᱵᱟᱝ ᱟᱠᱟᱱᱟ᱾ ᱟᱫᱷᱮᱠ ᱦᱤᱥᱟᱹ ᱢᱚᱱᱮ ᱦᱚᱲ ᱠᱚᱫᱚ ᱠᱚ ᱢᱮᱱ ᱮᱫᱟ, ᱛᱤᱦᱤᱧ ᱫᱚᱭᱟ ᱵᱤᱫᱷᱩᱣᱟᱹ ᱜᱤᱫᱽᱨᱟᱹ ᱟᱜ ᱵᱟᱯᱞᱟ᱾ ᱟᱫᱮ ᱠᱚᱫᱚ ᱠᱚ ᱢᱮᱱᱮᱫ, ᱡᱟᱠ ᱵᱷᱟᱹᱭ, ᱵᱟᱯᱞᱟ ᱦᱩᱭ ᱞᱮᱱᱠᱷᱟᱱ ᱜᱮ ᱵᱷᱟᱜᱮ᱾ ᱦᱮᱸᱥᱮ? ᱥᱩᱨᱩᱡᱽᱢᱩᱱᱤ ᱫᱚ ᱵᱟᱯᱞᱟ ᱦᱩᱭ ᱞᱮᱱᱠᱷᱟᱱ ᱜᱮ ᱥᱚᱥᱛᱤ ᱨᱮᱭᱟᱜ ᱡᱷᱟᱹᱞ ᱢᱚᱴᱟ ᱥᱟᱦᱮᱫ ᱟᱲᱟᱜ ᱨᱮᱭᱟᱜ ᱠᱟᱛᱷᱟ ᱜᱮ ᱞᱩᱠᱩᱫ ᱞᱩᱠᱩᱫ ᱮ ᱩᱭᱦᱟᱹᱨᱮᱫ ᱛᱟᱦᱮᱸ ᱠᱟᱱᱟ᱾ ᱦᱮᱸᱥᱮ? ᱡᱮ ᱱᱚᱜᱼᱚᱭ ᱡᱮ ᱢᱤᱫᱴᱟᱝ ᱚᱱᱠᱟᱱᱤᱡ ᱴᱩᱣᱟᱹᱨ ᱜᱤᱫᱽᱨᱟᱹ ᱥᱮ ᱟᱭᱟᱜ ᱟᱯᱟᱛ ᱛᱟᱦᱮᱸ ᱠᱟᱛᱮᱫ ᱥᱮ ᱟᱯᱟᱛ ᱵᱟᱹᱱᱩᱭ ᱞᱮᱠᱟ, ᱥᱮ ᱡᱟᱦᱟᱸ ᱫᱚ ᱢᱤᱫᱴᱟᱝ ᱟᱭᱳ ᱴᱷᱮᱱ ᱜᱮ ᱛᱟᱦᱮᱸ ᱠᱟᱛᱮᱫ ᱵᱩᱰᱤ ᱦᱟᱨᱟᱭ ᱠᱟᱱᱟᱭ ᱟᱨ ᱯᱟᱲᱦᱟᱣ ᱠᱟᱫᱮᱭᱟᱭ 10 ᱪᱟᱱᱟᱪ ᱦᱟᱹᱵᱤᱡ᱾ ᱟᱨ ᱩᱱᱤ ᱦᱚᱸ ᱧᱮᱞ ᱛᱮᱦᱚᱸ ᱟᱹᱰᱤ ᱱᱟᱯᱟᱭ ᱮᱵᱚᱝ ᱟᱹᱠᱤᱞ ᱜᱮᱭᱟᱱ ᱛᱮᱦᱚᱸ ᱠᱤᱱᱛᱩ ᱡᱟᱦᱟᱸ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱦᱮᱸ, ᱛᱚ ᱵᱷᱟᱜᱮ ᱜᱮ, ᱠᱤᱱᱛᱩ ᱩᱱᱤ ᱧᱮᱞᱛᱮ ᱡᱟᱦᱟᱸᱭ ᱢᱤᱫᱴᱟᱝ ᱚᱠᱟ ᱞᱮᱠᱟᱱ ᱢᱟᱥᱴᱟᱨ ᱪᱤᱠᱟᱹ ᱵᱟᱯᱞᱟᱭ ᱞᱟᱹᱜᱤᱫ ᱥᱮ ᱩᱱᱤ ᱵᱟᱯᱞᱟ ᱞᱟᱹᱜᱤᱫ ᱛᱮ ᱩᱱᱠᱤᱭᱟᱜ ᱥᱟᱨ ᱥᱟᱹᱜᱩᱱ ᱦᱚᱸ ᱜᱚᱴᱟ ᱟᱠᱟᱱᱟ ᱟᱨ ᱫᱤᱱ ᱦᱚᱸ ᱜᱚᱴᱟ ᱟᱠᱟᱱᱟ᱾ ᱠᱤᱱᱛᱩ ᱡᱮ ᱦᱤᱞᱳᱜ ᱪᱷᱟᱢᱰᱟ ᱛᱚᱞ ᱦᱟᱹᱵᱤᱡ ᱯᱚᱨᱡᱚᱱᱛᱚ ᱠᱤᱱᱛᱩ ᱟᱛᱳ ᱨᱮᱱ ᱦᱚᱲ ᱟᱹᱰᱤ ᱟᱭᱢᱟ ᱠᱟᱛᱷᱟ ᱠᱚ ᱢᱮᱱ ᱟᱠᱟᱫᱟ, ᱡᱮ ᱞᱟᱹᱭ ᱫᱟᱠᱚ ᱡᱮ ᱛᱮᱦᱮᱧ ᱫᱚ ᱵᱤᱫᱷᱩᱣᱟᱹ ᱜᱤᱫᱽᱨᱟᱹᱣᱟᱜ ᱵᱟᱯᱞᱟ, ᱟᱨ ᱚᱠᱚᱭ ᱫᱚᱠᱚ ᱢᱮᱱᱮᱫ ᱠᱟᱱᱟ ᱡᱟᱠ ᱱᱩᱭ ᱵᱩᱰᱤᱭᱟᱜ ᱵᱟᱯᱞᱟ ᱦᱩᱭ ᱞᱮᱱᱠᱷᱟᱱ ᱜᱮ ᱵᱷᱟᱜᱮ, ᱡᱟᱦᱟᱸ ᱫᱚ ᱡᱟᱦᱟᱸ ᱛᱤᱱᱟᱹᱜ ᱠᱟᱛᱮᱫ ᱟᱹᱰᱤ ᱡᱟᱦᱟᱸ ᱠᱚᱥᱴᱚ ᱥᱮ ᱦᱟᱨᱠᱮᱛ ᱠᱟᱛᱮᱫ ᱥᱩᱨᱩᱡᱽᱢᱩᱱᱤ ᱵᱩᱰᱤ ᱦᱟᱨᱟ ᱟᱠᱟᱫᱮᱭᱟᱭ, ᱮᱸᱰᱮᱠᱷᱟᱱ ᱡᱟᱶᱟᱭ ᱯᱚᱨᱮ ᱠᱷᱚᱱᱟᱜ ᱫᱚ ᱠᱟᱹᱴᱤᱡ ᱢᱚᱱᱮᱨᱮ ᱫᱩᱠ ᱠᱚᱥᱴᱚ ᱦᱟᱞᱠᱟᱜ ᱛᱟᱭᱟ ᱢᱮᱱᱛᱮ ᱱᱚᱣᱟᱭ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟ᱾ ᱮᱵᱚᱝ ᱚᱱᱟᱜᱮ ᱥᱩᱨᱩᱡᱽᱢᱩᱱᱤ ᱦᱚᱸ ᱞᱩᱠᱩ ᱞᱩᱠᱩ ᱫᱚ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟ ᱡᱮ ᱵᱟᱯᱞᱟ ᱦᱩᱭ ᱞᱮᱱᱠᱷᱟᱱ ᱡᱮ ᱵᱩᱜᱤ᱾ ᱦᱮᱸ, ᱠᱤᱱᱛᱩ ᱱᱚᱰᱮ ᱛᱟᱨᱯᱚᱨᱮ ᱡᱟᱦᱟᱸ ᱟᱨ ᱵᱚᱱ ᱵᱟᱰᱟᱭ ᱧᱟᱢ ᱫᱟᱲᱮᱭᱟᱜᱼᱟ, ᱪᱮᱫ ᱮ ᱞᱟᱹᱭᱫᱟ, ᱡᱮ ᱞᱩᱠᱩ ᱞᱩᱠᱩ ᱫᱚᱭ ᱩᱭᱦᱟᱹᱨᱮᱫ ᱴᱷᱤᱠ ᱵᱟᱯᱞᱟ ᱠᱤᱪᱷᱩ ᱫᱤᱱ ᱞᱟᱦᱟ ᱯᱟᱪᱮ ᱵᱟᱯᱞᱟ ᱨᱮ ᱟᱯᱟᱛ ᱱᱤᱭᱮ ᱡᱟᱦᱟᱱᱟᱜ ᱠᱟᱛᱷᱟ ᱨᱟᱠᱟᱵ ᱜᱮ, ᱚᱱᱟ ᱵᱩᱡᱽ ᱠᱟᱛᱮᱫ ᱥᱩᱨᱩᱡᱽᱢᱩᱱᱤ ᱫᱚ ᱠᱩᱲᱤ ᱜᱤᱫᱽᱨᱟᱹᱣᱟᱜ ᱵᱟᱯᱞᱟ ᱠᱷᱚᱵᱚᱨ ᱤᱫᱤ ᱠᱟᱛᱮᱫ ᱞᱚᱛᱷᱚᱨ ᱴᱷᱮᱱᱮ ᱪᱟᱞᱟᱣ ᱞᱮᱱᱟ᱾ ᱦᱮᱸᱥᱮ, ᱞᱚᱛᱷᱚᱨ ᱡᱮ ᱚᱱᱮ ᱱᱟᱢᱟᱞ ᱫᱤᱥᱚᱢ ᱠᱷᱚᱱᱮ ᱫᱟᱹᱲ ᱞᱮᱫᱟ, ᱟᱫᱚ ᱵᱟᱭ ᱦᱮᱡ ᱞᱮᱱᱟ, ᱠᱤᱱᱛᱩ ᱛᱟᱣ ᱨᱮᱦᱚᱸ ᱠᱤᱱᱛᱩ ᱡᱟᱹᱱᱤᱡ ᱵᱟᱧᱪᱟᱣ ᱢᱮᱱᱟᱭ ᱠᱟᱫᱮᱭᱟ᱾ ᱮᱵᱚᱝ ᱯᱚᱨᱚᱵᱚᱨᱛᱤ ᱠᱟᱛᱮ ᱡᱟᱦᱟᱸ ᱱᱚᱰᱮ ᱧᱮᱞᱚᱜ ᱠᱟᱱᱟ ᱡᱮ ᱞᱚᱛᱷᱚᱨ ᱴᱷᱮᱱᱮ ᱪᱟᱞᱟᱣ ᱞᱮᱱᱟ᱾ ᱦᱮᱸᱥᱮ, ᱡᱮ ᱡᱮᱦᱮᱛᱩ ᱟᱡ ᱴᱷᱮᱱ ᱵᱟᱭ ᱦᱤᱡᱩᱜ ᱠᱟᱱᱟ, ᱵᱟᱭ ᱛᱟᱦᱮᱱ ᱠᱟᱱᱟ, ᱱᱚᱣᱟ ᱠᱟᱛᱷᱟ ᱫᱚ ᱵᱟᱝ ᱠᱟᱱᱟ, ᱠᱤᱱᱛᱩ ᱥᱩᱨᱩᱡᱽᱢᱩᱱᱤᱭᱟᱜ ᱡᱟᱦᱟᱸ ᱠᱚᱨᱛᱚᱵᱵᱚ, ᱡᱮᱦᱮᱛᱩ ᱩᱱᱤ ᱠᱩᱲᱤ ᱜᱤᱫᱽᱨᱟᱹ ᱜᱮ ᱡᱮᱦᱮᱛᱩ ᱵᱟᱯᱞᱟ, ᱟᱹᱠᱤᱱ ᱨᱮᱱ ᱠᱩᱲᱤ ᱜᱤᱫᱽᱨᱟᱹᱭ ᱵᱟᱯᱞᱟᱜ ᱠᱟᱱᱟ, ᱛᱚ ᱚᱱᱟ ᱠᱷᱚᱵᱚᱨ ᱫᱚ ᱠᱤᱱᱛᱩ ᱡᱟᱦᱟᱸ ᱥᱩᱨᱩᱡᱽᱢᱩᱱᱤ ᱫᱟᱭᱤᱛᱛᱚ ᱠᱟᱛᱮᱫ ᱥᱮ ᱟᱭᱟᱜ ᱢᱚᱱᱮ ᱨᱮᱱᱟᱜ ᱩᱭᱦᱟᱹᱨ ᱛᱮ ᱠᱤᱱᱛᱩᱭ ᱞᱟᱹᱭ ᱦᱚᱴᱚ ᱞᱮᱫᱮ ᱛᱟᱦᱮᱸᱫ᱾ ᱪᱮᱞᱮᱫ ᱮ ᱢᱮᱛᱟᱭᱟ, "ᱟᱞᱚᱢ ᱵᱚᱛᱚᱨᱚᱜᱼᱟ, ᱤᱧ ᱫᱚ ᱟᱢ ᱴᱷᱮᱱ ᱦᱚᱸ ᱛᱟᱦᱮᱱ ᱫᱚ ᱵᱟᱹᱧ ᱦᱮᱡ ᱟᱠᱟᱱᱟ᱾" ᱫᱟᱨᱟᱠᱟᱱ ᱪᱟᱸᱫᱳ ᱨᱮᱭᱟᱜ 5 ᱢᱟᱹᱦᱤᱛ ᱦᱤᱞᱳᱜ ᱠᱩᱲᱤ ᱜᱤᱫᱽᱨᱟᱹᱣᱟᱜ ᱵᱟᱯᱞᱟ, ᱵᱟᱯᱞᱟ ᱵᱷᱳᱨ ᱥᱮᱴᱮᱨ ᱛᱟᱦᱮᱸ ᱠᱟᱛᱮᱫ ᱵᱩᱰᱤ ᱟᱯᱟᱛᱟᱜ ᱠᱟᱹᱢᱤ ᱞᱮᱠᱟᱛᱮ ᱠᱟᱹᱢᱤ ᱦᱚᱴᱚ ᱠᱟᱛᱮᱢ ᱨᱩᱣᱟᱹᱲ ᱦᱤᱡᱩᱜᱼᱟ᱾ ᱢᱤᱫᱴᱟᱝ ᱚᱵᱷᱟᱵᱽ ᱚᱵᱷᱟᱜᱟ ᱢᱚᱞᱚᱝ ᱨᱟᱹᱯᱩᱫ ᱠᱩᱲᱤ ᱜᱤᱫᱽᱨᱟᱹ ᱥᱚᱝᱥᱟᱨ ᱥᱚᱢᱟᱡᱽ ᱨᱮᱭᱟᱜ ᱯᱤᱸᱰᱟᱹ ᱥᱟᱨᱮᱢ ᱛᱤᱸᱜᱩ ᱦᱚᱴᱚ ᱠᱟᱭᱟ᱾ ᱦᱮᱸ, ᱱᱚᱝᱠᱟᱱ ᱩᱭᱦᱟᱹᱨ ᱵᱟᱲᱟᱭ ᱛᱩᱞᱩᱡ ᱥᱩᱨᱩᱡᱽᱢᱩᱱᱤᱭᱟᱜ ᱢᱮᱫ ᱠᱷᱚᱱ ᱢᱮᱫ ᱫᱟᱜ ᱫᱚ ᱵᱤᱲᱟᱹᱣ ᱩᱰᱩᱠᱮᱱ ᱞᱮᱠᱟ ᱡᱚᱨᱚᱭᱮᱱᱟ᱾ ᱥᱮᱴᱮᱨ ᱠᱮᱫᱟᱭ ᱞᱚᱛᱷᱚᱲ ᱛᱟᱠᱚᱣᱟᱜ ᱟᱛᱳ, ᱞᱚᱛᱷᱚᱲ ᱛᱟᱠᱚᱣᱟᱜ ᱵᱟᱠᱷᱳᱞ ᱵᱚᱞᱚ, ᱦᱮᱸᱥᱮ᱾ ᱛᱚ ᱛᱟᱯᱚᱨᱮ ᱡᱟᱦᱟᱸ ᱪᱤᱛᱟᱹᱨ ᱱᱚᱰᱮ ᱵᱚᱱ ᱧᱮᱞ ᱮᱫᱟ ᱡᱮ ᱵᱚᱞᱚᱭᱮᱱᱟ ᱵᱟᱠᱷᱳᱞ ᱛᱮ, ᱦᱮᱸ, ᱟᱨ ᱪᱷᱚᱴ ᱞᱮᱛᱟᱲ ᱟᱡ ᱟᱭᱳ ᱞᱚᱛᱷᱚᱲᱟᱜ ᱠᱟᱛᱷᱟᱭ ᱠᱩᱞᱤ ᱠᱮᱫᱮᱭᱟ᱾ ᱢᱮᱱᱠᱷᱟᱱ ᱞᱚᱛᱷᱚᱲ ᱚᱲᱟᱜ ᱨᱮ ᱢᱮᱱᱟᱭ ᱨᱮᱦᱚᱸ ᱚᱲᱟᱜ ᱨᱮᱜᱮ ᱵᱟᱹᱱᱩᱜᱮᱭᱟ ᱢᱮᱱᱛᱮ ᱠᱚ ᱞᱟᱹᱭ ᱟᱫᱮᱭᱟ᱾ ᱥᱩᱨᱩᱡᱽᱢᱩᱱᱤ ᱫᱚ ᱚᱸᱰᱮ ᱵᱟᱝ ᱫᱮᱨᱤ ᱠᱟᱛᱮᱫ ᱫᱩᱠ ᱨᱟᱹᱜᱤ ᱞᱟᱡᱟᱣ ᱠᱟᱹᱦᱤᱥ ᱦᱟᱹᱲᱩᱵ ᱢᱮᱥᱟ ᱢᱤᱥᱤ ᱠᱟᱛᱮᱫ ᱩᱰᱩᱠ ᱮᱱ ᱠᱷᱟᱱ ᱢᱮᱫ ᱫᱟᱜ ᱩᱫᱽᱜᱟᱹᱨ ᱫᱟᱜ ᱡᱚᱫ ᱯᱷᱟᱨᱪᱟ ᱛᱩᱞᱩᱡ ᱚᱱᱟ ᱟᱛᱳ ᱛᱟᱲᱟᱢ ᱠᱮᱫᱟᱭ, ᱟᱛᱳᱭ ᱛᱟᱲᱟᱢ ᱫᱮᱭᱟ ᱦᱚᱴᱚ ᱠᱟᱫᱟ᱾ ᱛᱮᱦᱮᱧ ᱫᱚ ᱵᱩᱰᱤᱭᱟᱜ ᱵᱟᱯᱞᱟ ᱫᱤᱱ, ᱡᱤᱣᱤ ᱨᱮᱭᱟᱜ ᱢᱤᱫᱴᱟᱝ ᱱᱟᱣᱟ ᱫᱤᱱ᱾ ᱪᱷᱟᱢᱰᱟ ᱠᱷᱚᱱ ᱮᱦᱚᱵ ᱠᱟᱛᱮᱫ ᱵᱟᱯᱞᱟ ᱨᱮᱭᱟᱜ ᱡᱟᱦᱟᱸ ᱠᱚ ᱠᱟᱹᱢᱤ ᱟᱹᱱ ᱟᱹᱨᱤ ᱥᱟᱱᱟᱢ ᱜᱮ ᱡᱩᱛ ᱥᱟᱺᱦᱤᱡ ᱯᱟᱨᱚᱢᱚᱜ ᱠᱟᱱᱟ᱾ ᱮᱴᱟᱜ ᱠᱚᱣᱟᱜ ᱵᱟᱯᱞᱟ ᱞᱮᱠᱟᱜᱮ ᱨᱟᱹᱥᱠᱟᱹ ᱨᱟᱹᱥᱠᱤ ᱧᱤᱫᱟᱹ ᱵᱮᱲᱟ ᱥᱩᱱᱩᱢ ᱥᱟᱥᱟᱝ ᱵᱚᱸᱜᱟ ᱠᱟᱛᱮᱫ ᱚᱱᱟ ᱨᱮᱭᱟᱜ ᱦᱟᱺᱰᱤ ᱧᱩ ᱠᱚ ᱧᱩᱧᱩ ᱠᱟᱱᱟ᱾ ᱢᱟᱹᱡᱷᱤ ᱦᱟᱲᱟᱢ ᱫᱚ ᱵᱟᱭ ᱧᱩᱭᱟ, ᱫᱩᱲᱩᱵ ᱜᱮᱭ ᱫᱩᱲᱩᱵ ᱟᱠᱟᱱᱟ᱾ ᱧᱩ ᱪᱟᱵᱟ ᱪᱷᱚᱴ ᱜᱮ ᱚᱠᱟ ᱠᱷᱚᱱ ᱪᱚ ᱡᱷᱟᱹᱴᱩᱞ ᱯᱟᱹᱴᱩᱞ ᱡᱷᱚᱢᱚᱞᱮ ᱦᱮᱡ ᱜᱚᱫ ᱮᱱᱟ᱾ ᱦᱮᱸ ᱥᱮ, ᱱᱚᱰᱮ ᱢᱤᱫᱴᱟᱝ ᱪᱤᱛᱟᱹᱨ ᱵᱚᱱ ᱪᱩᱨᱤᱛ ᱵᱚᱱ ᱧᱟᱢᱮ ᱠᱟᱱᱟ, ᱡᱟᱦᱟᱸ ᱫᱚ ᱦᱩᱭᱩᱜ ᱠᱟᱱᱟ ᱡᱷᱚᱢᱚᱞ᱾ ᱦᱮᱡ ᱜᱚᱫ ᱮᱱᱟ, ᱩᱠᱩᱨᱤᱭᱟ, ᱩᱠᱩᱨᱤᱭᱟ ᱦᱟᱺᱰᱤ ᱢᱮᱱ ᱠᱟᱛᱮᱫ, ᱢᱮᱱᱠᱷᱟᱱ ᱦᱟᱺᱰᱤ ᱢᱟᱠᱚ ᱧᱩ ᱥᱟᱹᱭ ᱟᱠᱟᱫᱟ᱾ ᱫᱩᱲᱩᱵ ᱟᱠᱟᱱ ᱢᱤᱫ ᱦᱚᱲ ᱢᱮᱱ ᱜᱚᱫ ᱠᱮᱫᱟ, "ᱱᱮᱜᱮ ᱵᱷᱟᱭᱞᱮ ᱠᱚᱰᱚᱡ ᱪᱟᱵᱟ ᱜᱚᱫ ᱠᱮᱫᱟ", ᱦᱮᱸᱥᱮ᱾ ᱛᱚ ᱱᱚᱰᱮ ᱡᱟᱦᱟᱸ ᱱᱚᱣᱟ ᱪᱩᱨᱤᱛ ᱵᱚᱱ ᱧᱟᱢᱮ ᱠᱟᱱᱟ ᱡᱮ ᱡᱷᱚᱢᱚᱞ, ᱩᱱᱤ ᱪᱮᱫ ᱠᱷᱚᱵᱚᱨᱮ ᱟᱹᱜᱩᱭᱮᱫ ᱠᱟᱱᱟ ᱥᱮ ᱪᱮᱫ ᱮ ᱢᱮᱱᱮᱫ ᱠᱟᱱᱟ, ᱤᱱᱟᱹ ᱯᱚᱨᱮ ᱵᱚᱱ ᱵᱟᱰᱟᱭᱟ, ᱦᱮᱸᱥᱮ᱾ ᱱᱚᱰᱮ ᱛᱟᱨᱯᱚᱨᱮ ᱡᱷᱚᱢᱚᱞ ᱪᱮᱫ ᱮ ᱞᱟᱹᱭᱫᱟᱭ? ᱛᱟᱨᱯᱚᱨᱮ ᱞᱟᱹᱭᱫᱟᱭ, ᱢᱮᱱ ᱜᱚᱫ ᱠᱮᱫᱟ, ᱦᱮᱸ, ᱡᱷᱚᱢᱚᱞ ᱢᱟ ᱩᱞᱤ ᱫᱟᱜ ᱩᱫ ᱠᱟᱛᱮ ᱜᱮ ᱡᱤᱣᱤ ᱫᱚ ᱛᱤᱨᱯᱤᱫ ᱦᱟᱛᱟᱲ ᱠᱟᱛᱟᱢ᱾ ᱧᱟᱢᱟᱢ ᱱᱟᱦᱟᱜ, ᱦᱮᱸ, ᱡᱷᱚᱢᱚᱞ ᱫᱚ ᱨᱟᱸᱜᱟᱣ ᱠᱟᱛᱮ ᱟᱵᱚᱞ ᱛᱟᱵᱚᱞᱮ ᱵᱚᱠᱟᱣ ᱵᱟᱲᱟᱭᱮᱱᱟ᱾ ᱵᱚᱛᱚᱲ ᱦᱚᱸᱭ ᱫᱷᱚᱢᱠᱟᱣ ᱵᱟᱲᱟ ᱠᱮᱫᱮᱭᱟ, ᱢᱮᱱᱠᱷᱟᱱ ᱵᱚᱛᱚᱲᱮ ᱢᱮᱱ ᱠᱮᱫᱟ, "ᱵᱷᱟᱹᱭ, ᱤᱧ ᱛᱚ ᱢᱤᱫ ᱴᱩᱠᱩᱡ ᱤᱧ ᱩᱸᱰᱩᱠᱟᱫ ᱯᱮᱭᱟ, ᱟᱫᱚ ᱚᱠᱟᱨᱤᱧ ᱧᱟᱢᱟ?" ᱦᱮᱸᱥᱮ? ᱡᱷᱚᱢᱚᱞᱮ ᱢᱮᱱ ᱠᱮᱫᱟ, "ᱴᱷᱤᱠ ᱜᱮᱭᱟ, ᱚᱠᱟᱨᱮᱢ ᱧᱟᱢᱟ? ᱦᱟᱯᱮ, ᱟᱢ ᱫᱚ ᱱᱟᱦᱟᱜ ᱞᱟᱝ ᱵᱩᱡᱷᱟᱹᱣ ᱦᱚᱪᱚᱭᱮᱫ ᱢᱮᱭᱟ, ᱱᱚᱝᱠᱟ ᱪᱮᱫ ᱠᱚᱪᱚᱝ ᱵᱚᱠᱟᱣ ᱠᱟᱛᱮᱫ᱾" ᱵᱚᱠᱟᱣ ᱵᱚᱠᱟᱣ ᱛᱮ ᱠᱩᱞᱦᱤ ᱥᱮᱱᱮ ᱩᱰᱩᱠᱮᱱᱟ᱾ ᱚᱠᱛᱚ ᱨᱮᱜᱮ ᱛᱩᱢᱫᱟᱜ ᱴᱟᱢᱟᱠ ᱨᱩ ᱨᱩ ᱛᱮ ᱵᱟᱥ ᱜᱟᱹᱰᱤ ᱛᱮ ᱵᱟᱹᱨᱭᱟᱹᱛ ᱠᱚᱠᱚ ᱥᱮᱴᱮᱨᱮᱱᱟ᱾ ᱫᱟᱨᱟᱢ ᱛᱟᱭᱚᱢ ᱡᱟ ᱠᱟᱹᱢᱤ ᱛᱮᱭᱟᱜ ᱫᱚᱠᱚ ᱠᱟᱹᱢᱤ ᱠᱮᱫᱟ᱾ ᱴᱷᱤᱠ ᱥᱤᱸᱫᱽᱨᱟᱹ ᱫᱟᱱ ᱞᱟᱦᱟᱨᱮ ᱡᱷᱚᱢᱚᱞ ᱚᱠᱟ ᱠᱷᱚᱱ ᱪᱚᱭ ᱜᱤᱨᱜᱤᱨᱟᱹᱣ ᱦᱮᱡ ᱠᱟᱛᱮ ᱜᱟᱹᱞᱤᱢ ᱡᱟᱶᱟᱭ ᱟᱯᱟᱛ, ᱦᱮᱸ, ᱯᱟᱸᱡᱟ ᱠᱟᱛᱮᱭ ᱢᱮᱛᱟᱭ ᱠᱟᱱᱟ, "ᱜᱚᱢᱠᱮ, ᱟᱢ ᱡᱮ ᱱᱚᱰᱮᱢ ᱪᱤᱨᱚᱠ ᱫᱤᱱᱮᱢ ᱨᱮᱭᱟᱜ ᱮᱢ ᱯᱮᱲᱟ ᱚᱲᱟᱜ ᱮᱫᱟ, ᱱᱩᱠᱩᱣᱟᱜ ᱵᱮᱯᱟᱨ ᱡᱚᱛᱚ ᱠᱷᱚᱵᱚᱨᱮᱢ ᱵᱟᱰᱟᱭᱟ?" ᱦᱮᱸᱥᱮ? ᱱᱚᱰᱮ ᱠᱤᱱᱛᱩ ᱡᱟᱦᱟᱸ ᱫᱚ ᱡᱷᱚᱢᱚᱞ ᱪᱤᱠᱟᱹ ᱡᱮ ᱡᱟᱢᱟᱭ ᱨᱮᱱ ᱡᱟᱦᱟᱸᱭ ᱟᱯᱟᱛ ᱠᱟᱱᱟᱭ, ᱩᱱᱤ ᱴᱷᱮᱱ ᱱᱚᱣᱟ ᱠᱟᱛᱷᱟᱭ ᱥᱚᱫᱚᱨ ᱠᱮᱫᱟ ᱮᱵᱚᱝ ᱩᱱᱤ ᱢᱮᱛᱟᱭ ᱠᱟᱱᱟᱭ ᱰᱟᱭᱨᱮᱠᱴ, ᱦᱮᱸᱥᱮ? ᱡᱚᱜᱚᱱ ᱢᱮᱱᱫᱚ ᱠᱷᱚᱵᱚᱨ, ᱢᱟᱱᱮ ᱢᱮᱱᱫᱚ ᱡᱟᱦᱟᱸ ᱫᱚ ᱡᱟᱶᱟᱭ ᱨᱮᱱ ᱟᱯᱟᱛᱟᱜ ᱧᱩᱛᱩᱢ, ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱡᱚᱜᱚᱱ, ᱦᱮᱸᱥᱮ? ᱛᱚ ᱡᱚᱜᱚᱱ ᱱᱚᱰᱮ ᱪᱮᱫ ᱞᱟᱹᱭᱫᱟᱭ? ᱠᱷᱚᱵᱚᱨ ᱢᱟᱱᱮ ᱡᱷᱚᱢᱚᱞ, ᱡᱟᱦᱟᱸᱭᱮᱢ ᱠᱩᱥᱤᱭᱟᱠᱟᱱ ᱡᱚᱜᱚᱱ ᱠᱩᱲᱤ ᱜᱤᱫᱽᱨᱟᱹ ᱫᱚ ᱵᱟᱝ, ᱠᱩᱲᱤ ᱜᱤᱫᱽᱨᱟᱹ ᱨᱮᱱ ᱟᱯᱟᱛ ᱛᱮᱫ, ᱦᱮᱸᱥᱮ? ᱛᱟᱦᱞᱮ ᱱᱚᱰᱮ ᱟᱫᱚ ᱥᱮᱭ ᱱᱚᱰᱮ ᱡᱷᱚᱢᱚᱞ ᱪᱤᱠᱟᱹ ᱢᱤᱫᱴᱟᱝ ᱵᱮᱵᱟᱹᱲᱤᱡ ᱜᱷᱚᱴᱚᱱᱟ ᱡᱚᱯᱲᱟᱣ ᱨᱮ ᱥᱮ ᱡᱚᱲᱟᱣ ᱞᱟᱹᱜᱤᱫ ᱮ ᱦᱮᱡ ᱥᱮᱴᱮᱨ ᱟᱠᱟᱱ ᱛᱮ ᱱᱚᱝᱠᱟᱱᱟᱜ ᱠᱟᱛᱷᱟ ᱡᱚᱜᱚᱱᱮ ᱢᱮᱛᱟᱭ ᱠᱟᱱᱟ, ᱢᱮᱱᱫᱚ ᱡᱟᱶᱟᱭ ᱨᱮᱱ ᱟᱡ ᱵᱟᱵᱟ, ᱦᱮᱸᱥᱮ? ᱡᱚᱜᱚᱱ ᱩᱱᱤ ᱢᱟ ᱫᱚ ᱟᱫ ᱢᱮᱱᱛᱮᱞᱮ ᱵᱟᱰᱟᱭᱟ, ᱡᱷᱚᱢᱚᱞᱮ ᱟᱫ ᱫᱚ ᱵᱟᱝ ᱦᱳ, ᱟᱯᱟᱛ ᱫᱚ ᱵᱟᱹᱱᱩᱜ ᱜᱮᱭᱟ᱾ ᱦᱮᱸ, ᱵᱤᱱ ᱟᱯᱟᱛ ᱨᱮᱱ ᱜᱤᱫᱽᱨᱟᱹ ᱯᱮ ᱠᱤᱢᱤᱱᱮ ᱠᱟᱱᱟ, ᱟᱫᱚ ᱵᱟᱹᱱᱩᱜ ᱠᱷᱟᱱ ᱟᱫᱚ ᱪᱷᱚᱲᱟ ᱪᱮᱫ ᱠᱚ ᱢᱮᱛᱟ ᱯᱮᱭᱟ ᱦᱳ? ᱦᱮᱸ, ᱡᱚᱜᱚᱱ, ᱟᱢ ᱠᱤ ᱥᱟᱹᱨᱤ ᱠᱟᱛᱷᱟᱢ ᱞᱟᱹᱭ ᱮᱫᱟ? ᱡᱚᱢᱚᱞ, ᱮᱠᱮᱱ ᱤᱧ ᱫᱚ ᱪᱮᱫᱟᱜ? ᱟᱛᱳ ᱦᱚᱲ ᱠᱩᱞᱤ ᱠᱚᱯᱮ ᱥᱮ᱾ ᱟᱨ ᱥᱟᱹᱨᱤ ᱢᱟᱱᱮ, ᱟᱢ ᱫᱚ ᱠᱟᱜᱚᱡᱽ ᱨᱮ ᱚᱞ ᱢᱮ ᱥᱮ᱾ ᱢᱟ ᱴᱤᱯ ᱥᱩᱦᱤ ᱜᱚᱫ ᱠᱟᱜ ᱠᱟᱹᱱᱟᱹᱧ᱾ ᱦᱮᱸ, ᱜᱟᱯᱟ ᱦᱤᱞᱳᱜ ᱡᱩᱫᱤ ᱱᱚᱣᱟ ᱚᱞ ᱟᱨ ᱨᱚᱲ ᱵᱟᱝ ᱢᱤᱞᱟᱹᱜᱼᱟ, ᱛᱚᱵᱮ ᱠᱷᱟᱱ ᱤᱧᱟᱹᱜ ᱧᱩᱛᱩᱢ ᱡᱷᱚᱢᱚᱞ ᱴᱩᱰᱩ ᱵᱟᱝ ᱠᱟᱱᱟ᱾ ᱦᱮᱸᱥᱮ, ᱱᱚᱰᱮ ᱢᱤᱫᱴᱟᱝ ᱟᱨ ᱡᱷᱚᱢᱚᱞ ᱴᱩᱰᱩ ᱮᱵᱚᱝ ᱟᱨ ᱡᱚᱜᱚᱱ ᱡᱟᱦᱟᱸ ᱪᱩᱨᱤᱛ ᱵᱚᱱ ᱧᱟᱢᱮᱫ ᱠᱟᱱᱟ, ᱠᱚᱲᱟ ᱨᱮᱱ ᱟᱯᱟᱛ, ᱡᱟᱦᱟᱸᱭ ᱠᱚᱲᱟ ᱨᱮᱱ ᱟᱯᱟᱛ ᱟᱨᱠᱤ᱾ ᱦᱮᱸ, ᱱᱚᱰᱮ ᱡᱷᱚᱢᱚᱞᱟᱜ ᱱᱚᱝᱠᱟᱱ ᱠᱟᱛᱷᱟ ᱮᱵᱚᱝ ᱩᱱᱤ ᱱᱚᱝᱠᱟᱭ ᱞᱟᱹᱭᱫᱟ, ᱡᱩᱫᱤ ᱥᱟᱹᱛ ᱥᱟᱹᱵᱩᱛ ᱚᱞ ᱠᱟᱜᱚᱡᱽ ᱚᱞ ᱠᱟᱛᱮ ᱮᱵᱚᱝ ᱴᱤᱯ ᱥᱚᱦᱤ ᱫᱟᱹᱧ, ᱡᱩᱫᱤ ᱱᱚᱣᱟ ᱠᱟᱛᱷᱟ ᱡᱩᱫᱤ ᱵᱟᱝ ᱢᱤᱞᱟᱹᱜᱼᱟ, ᱢᱮᱱᱫᱚ ᱱᱚᱰᱮ ᱡᱟᱦᱟᱸ ᱱᱚᱣᱟ ᱢᱤᱫᱴᱟᱝ ᱥᱟᱹᱜᱩᱱ ᱵᱟᱯᱞᱟ ᱚᱲᱟᱜ ᱨᱟᱹᱯᱩᱫ ᱨᱮ ᱠᱩᱨᱩᱢᱩᱴᱩ ᱥᱮ ᱪᱷᱩᱴᱟᱹᱣ ᱟᱠᱟᱱᱟ ᱡᱷᱚᱢᱚᱞ ᱴᱩᱰᱩ, ᱦᱮᱸ ᱥᱮ᱾ ᱛᱚ ᱤᱱᱟᱹ ᱯᱚᱨᱮ ᱪᱮᱫ ᱵᱚᱱ ᱧᱮᱞᱟ ᱡᱮ ᱱᱚᱰᱮ ᱵᱚᱱ ᱧᱮᱞᱟ ᱡᱮ ᱟᱯᱮ ᱜᱮ ᱪᱤᱠᱟᱹ ᱛᱮᱪᱚ ᱵᱟᱝ ᱯᱮ ᱵᱟᱰᱟᱭᱟ ᱦᱳ, ᱵᱟᱝᱠᱷᱟᱱ ᱱᱚᱣᱟ ᱫᱷᱟᱲ ᱟᱨ ᱢᱚᱞ ᱫᱚ ᱜᱚᱴᱟ ᱜᱮᱠᱚ ᱵᱟᱰᱟᱭᱤᱧᱟ᱾ ᱛᱚᱵᱮ ᱡᱷᱚᱢᱚᱞ ᱴᱩᱰᱩ ᱢᱮᱱᱛᱮ ᱫᱚ ᱵᱟᱝ, ᱨᱚᱦᱚᱲ ᱡᱷᱚᱢᱚᱞ᱾ ᱦᱮᱸ, ᱢᱤᱫᱴᱟᱝ ᱡᱟᱦᱟᱸᱭ ᱩᱱᱤᱭᱟᱜ ᱢᱮᱱᱛᱮ ᱨᱚᱦᱚᱲ ᱡᱷᱚᱢᱚᱞ ᱢᱮᱱᱫᱚ ᱞᱮᱫᱟᱭ, ᱥᱟᱱᱟᱢ ᱢᱚᱞ ᱟᱨ ᱫᱷᱟᱲ ᱫᱚ ᱠᱤᱱᱛᱩ ᱤᱧ ᱫᱚ ᱜᱚᱴᱟ ᱜᱮᱠᱚ ᱴᱷᱟᱹᱣᱠᱟᱹᱧᱟ, ᱵᱟᱝ ᱚᱱᱟ ᱩᱯᱨᱩᱢ ᱱᱚᱣᱟ ᱧᱩᱛᱩᱢ ᱛᱮᱠᱚ ᱴᱷᱟᱹᱣᱠᱟᱹᱧᱟ ᱢᱮᱱᱛᱮ᱾ ᱵᱩᱡᱽ ᱥᱩᱡᱽ ᱠᱟᱛᱮᱫ ᱠᱟᱹᱢᱤ ᱵᱤᱛ ᱦᱚᱸ ᱚᱠᱛᱚ ᱢᱮᱱᱟᱜ ᱟᱠᱟᱫᱟ, ᱵᱟ ᱱᱤᱛ ᱦᱚᱸ ᱢᱤᱫᱴᱟᱝ ᱠᱟᱹᱢᱤ ᱢᱮᱱᱟᱜ ᱟᱠᱟᱫᱟ ᱡᱮ ᱥᱤᱸᱫᱽᱨᱟᱹ ᱫᱟᱱ ᱟᱹᱣᱨᱤ ᱦᱩᱭᱩᱜᱼᱟ᱾ ᱡᱟᱭ ᱵᱟᱹᱵᱩ ᱥᱩᱨᱮᱱ ᱦᱚᱸ, ᱡᱟᱭ ᱵᱟᱹᱵᱩ ᱡᱟᱦᱟᱸ ᱧᱩᱛᱩᱢ ᱱᱚᱰᱮ ᱥᱩᱨᱮᱱ, ᱦᱮᱸ ᱥᱮ, ᱥᱩᱨᱮᱱ ᱦᱚᱸ ᱱᱚᱣᱟ ᱠᱚ ᱠᱟᱛᱷᱟᱭ ᱟᱸᱡᱚᱢ ᱠᱮᱫᱟ ᱟᱨ ᱡᱚᱜᱚᱱᱮ ᱵᱩᱡᱷᱟᱹᱣ ᱵᱟᱹᱲᱩᱢᱵᱷᱟᱜ ᱩᱛᱟᱹᱨ ᱮᱱᱟ᱾ ᱠᱩᱠᱢᱩ ᱞᱮᱠᱟᱭ ᱵᱩᱡᱷᱟᱹᱣᱮᱫ, ᱨᱟᱹᱜᱤᱛᱮᱭ ᱪᱩᱭ ᱪᱩᱭᱚᱜ ᱠᱟᱱ ᱛᱩᱞᱩᱡ ᱮ ᱢᱮᱱ ᱠᱮᱫᱟ, ᱦᱮᱸᱫᱟ ᱵᱚᱨᱮᱱ, ᱵᱚᱨᱮᱱ, ᱱᱚᱝᱠᱟ ᱠᱷᱟᱨᱟᱝ ᱨᱮᱢ ᱠᱷᱟᱸᱡᱚ ᱠᱤᱫᱤᱧᱟ᱾ ᱦᱟᱦᱟᱲᱟᱜ, ᱦᱟᱦᱟᱲᱟᱜ ᱠᱟᱱ ᱫᱚ᱾ ᱵᱟᱝ, ᱵᱟᱯᱞᱟ ᱫᱚ ᱛᱤᱥ ᱦᱚᱸ ᱵᱟᱝ ᱦᱩᱭᱩᱜᱼᱟ᱾ ᱵᱟᱹᱵᱩ ᱵᱮᱴᱟ, ᱪᱚᱞᱚ, ᱜᱟᱹᱰᱤ ᱫᱮᱡᱚᱜ ᱢᱮ᱾ ᱰᱟᱭᱵᱷᱟᱨ ᱜᱟᱹᱰᱤ ᱥᱴᱟᱨᱴ ᱢᱮᱛᱟᱭ, ᱢᱮᱛᱟᱭ ᱯᱮᱭᱟ, ᱮᱭᱟ, ᱮᱭᱟ, ᱚᱠᱟᱭᱱᱟᱯᱮ ᱢᱮᱱ ᱢᱮᱱᱛᱮ ᱢᱤᱫ ᱵᱟᱨ ᱫᱚᱭ ᱮᱜᱮᱨ ᱦᱚᱸᱭ ᱩᱰᱩᱠᱚᱜ ᱠᱟᱱ ᱛᱟᱭᱟ᱾ ᱡᱷᱚᱛᱚ ᱵᱟᱥ ᱜᱟᱹᱰᱤ ᱨᱮᱭ ᱞᱟᱜᱟ ᱠᱷᱟᱹᱲ ᱠᱮᱫ ᱠᱚᱣᱟ᱾ ᱴᱷᱤᱠ ᱚᱱᱠᱟᱱ ᱚᱠᱛᱚ ᱨᱮ ᱥᱩᱨ ᱨᱮᱱᱮ ᱢᱮᱱ ᱠᱮᱫᱟ, "ᱵᱟᱵᱟ, ᱵᱟᱹᱦᱩ ᱫᱚᱵᱚᱱ ᱤᱫᱤ ᱫᱟᱨᱟᱭᱮ ᱜᱮᱭᱟ", ᱦᱮᱸᱥᱮ? ᱤᱫᱤ ᱫᱟᱨᱟᱭᱮ ᱜᱮᱭᱟ, ᱡᱮ ᱤᱫᱤ ᱫᱟᱨᱟᱭᱮ ᱜᱮᱭᱟ, ᱠᱤᱱᱛᱩ ᱥᱩᱨᱮᱱᱟᱜ ᱫᱚ ᱠᱤᱱᱛᱩ ᱢᱚᱛ ᱢᱮᱱᱟᱜ ᱟᱠᱟᱫᱟ᱾ ᱵᱚᱦᱚᱜ ᱦᱩᱛᱢᱟᱹ ᱟᱹᱪᱩᱨ ᱠᱟᱛᱮ ᱡᱚᱜᱚᱱᱮ ᱢᱮᱱ ᱠᱮᱫᱟ, "ᱵᱟᱹᱦᱩ ᱦᱩᱥ ᱟᱛᱮᱢ ᱞᱟᱹᱭᱟ, ᱵᱟᱹᱵᱩ ᱦᱩᱥ ᱟᱛᱮᱢ ᱞᱟᱹᱭᱟ, ᱞᱟᱹᱭ ᱮᱫᱟ ᱥᱮ ᱵᱟᱝ ᱦᱩᱥ ᱛᱮ? ᱵᱚᱦᱚᱜ ᱢᱚᱦᱚᱜ ᱵᱟᱝ ᱵᱟᱹᱲᱤᱡ ᱟᱠᱟᱱ ᱛᱟᱢᱟ ᱛᱚ? ᱪᱚᱞᱚᱭᱟ ᱮᱭ ᱪᱩᱱᱠᱩ ᱵᱩᱡᱩ, ᱥᱩᱨᱮᱱ ᱫᱚ ᱜᱟᱹᱰᱤ ᱨᱮ ᱚᱨ ᱞᱟᱫᱮᱭᱮᱯᱮᱭᱟ᱾" ᱦᱮᱸ, ᱮᱸᱜᱟᱛ ᱵᱷᱚᱢ ᱩᱞᱴᱟᱹᱣ ᱨᱮᱭᱟᱜ ᱠᱟᱛᱷᱟ ᱱᱤᱛ ᱦᱚᱸ ᱛᱤᱸᱜᱩ ᱢᱮᱱᱟᱭᱟ ᱪᱤᱠᱟᱹᱛᱮ? ᱥᱩᱨᱮᱱᱮ ᱢᱮᱱ ᱠᱮᱫᱟ, "ᱵᱚᱦᱚᱜ ᱫᱚ ᱵᱟᱹᱲᱤᱡ ᱟᱠᱟᱱ ᱛᱤᱧᱟ ᱵᱟᱵᱟ, ᱠᱟᱛᱷᱟ ᱛᱮᱫ ᱟᱸᱡᱚᱢ ᱞᱮᱛᱤᱧ ᱢᱮ᱾ ᱤᱧ ᱫᱚ ᱟᱫᱚ ᱱᱚᱣᱟ ᱜᱷᱚᱴᱚᱱᱟ ᱜᱟᱰᱟᱣ ᱨᱮᱭᱟᱜ ᱫᱚ ᱫᱟᱜ ᱫᱚ ᱢᱟᱨᱮ ᱜᱟᱰᱟ ᱛᱮᱫᱚ ᱟᱫᱚ ᱵᱟᱹᱧ ᱟᱹᱛᱩ ᱦᱚᱪᱚᱣᱟᱜᱼᱟ᱾ ᱠᱩᱲᱤ ᱜᱤᱫᱽᱨᱟᱹ ᱟᱜ ᱫᱚ ᱵᱟᱯᱞᱟ ᱤᱫᱤᱜᱮ ᱦᱩᱭᱩᱜᱼᱟ᱾ ᱱᱤᱭᱟᱹ ᱚᱠᱛᱚ ᱫᱚ ᱮᱸᱜᱟᱛ ᱟᱯᱟᱛ ᱯᱟᱸᱡᱟ ᱫᱚ ᱵᱟᱹᱧ ᱪᱟᱞᱟᱜᱼᱟ ᱟᱨ ᱱᱚᱣᱟ ᱡᱤᱣᱤ ᱱᱟᱜᱟᱢ ᱨᱮᱱ ᱫᱟᱹᱭᱤ ᱫᱚ ᱱᱩᱭ ᱠᱩᱲᱤ ᱜᱤᱫᱽᱨᱟᱹ ᱫᱚᱭ ᱵᱟᱝ ᱠᱟᱱᱟ᱾ ᱵᱟᱵᱟ, ᱱᱩᱭ ᱫᱚ ᱮᱠᱟᱞ ᱵᱟᱝ ᱫᱩᱥᱤᱭᱟᱱ, ᱥᱚᱨᱚᱞ ᱱᱤᱨᱚᱲ ᱢᱤᱫ ᱵᱮᱪᱟᱨᱤ ᱠᱩᱲᱤ ᱜᱤᱫᱽᱨᱟᱹ᱾" ᱡᱚᱜᱚᱱᱮ ᱢᱮᱱ ᱠᱮᱫᱟ, "ᱛᱚᱵᱮ ᱫᱟᱹᱭᱤ ᱫᱚ ᱚᱠᱚᱭᱟ?" ᱥᱩᱨᱮᱱᱮ ᱢᱮᱱ ᱠᱮᱫᱟ, "ᱫᱟᱹᱭᱤ ᱫᱚ ᱟᱯᱟᱛ ᱱᱚᱣᱟ ᱥᱚᱢᱟᱡᱽ, ᱟᱵᱚᱜᱮ ᱱᱚᱣᱟ ᱨᱮᱱ ᱫᱟᱹᱭᱤ ᱫᱚ᱾" ᱤᱱᱟᱹ ᱯᱚᱨᱮ, "ᱟᱪᱪᱷᱟ, ᱢᱟᱥᱮ ᱞᱟᱹᱭ ᱢᱮ, ᱟᱨ ᱢᱤᱫ ᱫᱷᱟᱣ ᱩᱭᱦᱟᱹᱨ ᱠᱟᱛᱮᱫ ᱧᱮᱞ ᱢᱮᱥᱮ, ᱱᱤᱛᱚᱜ ᱱᱩᱭ ᱠᱩᱲᱤ ᱜᱤᱫᱽᱨᱟᱹᱣᱟᱜ ᱚᱵᱚᱥᱛᱟ ᱪᱮᱫ ᱦᱩᱭᱩᱜᱼᱟ?" ᱦᱩᱭᱩᱜᱼᱟ? ᱮᱴᱟᱜ ᱥᱚᱢᱟᱡᱽ ᱨᱮᱱ ᱦᱚᱲ ᱱᱚᱣᱟ ᱜᱷᱚᱴᱚᱱᱟ ᱧᱮᱞ ᱠᱟᱛᱮᱫ ᱪᱮᱫ ᱠᱚ ᱢᱚᱱᱮᱭᱟ? ᱟᱸᱡᱚᱢ ᱟᱠᱟᱫ ᱜᱮᱭᱟᱯᱮ ᱡᱮ ᱱᱮᱛᱟᱨ ᱢᱤᱫ ᱵᱟᱨ ᱦᱚᱲ ᱩᱫᱷᱟᱹᱨ ᱟᱥᱨᱚᱢ ᱵᱟ ᱵᱨᱤᱫᱽᱫᱷᱟᱥᱨᱚᱢ ᱡᱟᱦᱟᱸ ᱦᱩᱭ ᱠᱚᱜᱼᱟ, ᱟᱫᱚ ᱡᱟᱦᱟᱸ ᱠᱚ ᱚᱞ ᱠᱟᱱ ᱡᱮ ᱵᱨᱤᱫᱽᱫᱷᱟᱥᱨᱚᱢ ᱦᱩᱭ ᱠᱚᱜᱼᱟ ᱵᱟ, ᱦᱮᱸ, ᱨᱮᱱ ᱠᱩᱲᱤ ᱠᱚ ᱵᱟᱯᱞᱟᱭᱮᱫ ᱠᱚᱣᱟ, ᱡᱟᱦᱟᱸᱭᱟᱜ ᱫᱚ ᱚᱲᱟᱜ ᱫᱩᱣᱟᱹᱨ ᱦᱟᱥᱟ ᱫᱷᱩᱲᱤ ᱟᱭᱳ ᱵᱟᱵᱟ ᱪᱮᱫ ᱦᱚᱸ ᱜᱮ ᱵᱟᱹᱱᱩᱜ ᱛᱟᱠᱚᱣᱟ᱾ ᱱᱩᱭ ᱢᱟ ᱚᱱᱟ ᱠᱷᱚᱱ ᱵᱷᱮᱜᱟᱨ ᱰᱷᱮᱨ ᱵᱷᱟᱞᱮ, ᱦᱮᱸ ᱥᱮ? ᱡᱚᱜᱚᱱ ᱦᱩᱭ ᱠᱚᱜᱼᱟ ᱥᱮ, ᱜᱚᱡᱚᱱ ᱦᱮᱡ ᱠᱟᱛᱮ ᱠᱚ, ᱡᱟᱭᱦᱳᱠ, ᱧᱩᱛᱩᱢ ᱠᱚᱫᱚ ᱠᱚ ᱵᱷᱩᱞ ᱠᱟᱫᱟ ᱱᱚᱣᱟ ᱯᱩᱛᱷᱤ ᱨᱮ, ᱠᱟᱹᱴᱤᱡ ᱴᱟᱭᱯᱤᱝ ᱢᱤᱥᱴᱮᱠ ᱢᱮᱱᱟᱜ ᱟᱠᱟᱫᱟ᱾ ᱛᱚ ᱢᱮᱱ ᱠᱮᱫᱟᱭ, "ᱵᱟᱝ, ᱵᱟᱝ, ᱵᱟᱹᱵᱩ, ᱯᱮᱲᱟ ᱯᱨᱚᱵᱷᱩ ᱴᱷᱮᱱ ᱤᱧᱟᱹᱜ ᱢᱟᱱ ᱥᱚᱱᱢᱟᱱ ᱮᱠᱟᱞ ᱵᱟᱝ ᱛᱟᱦᱮᱱᱟ᱾ ᱦᱚᱲ ᱠᱚ ᱵᱟᱯᱞᱟ ᱫᱟᱲᱮᱭᱟᱜᱼᱟ, ᱢᱮᱱᱠᱷᱟᱱ ᱟᱢ ᱵᱟᱵᱟ ᱡᱚᱜᱚᱱ ᱫᱚ ᱚᱱᱠᱟᱱ ᱦᱚᱲ ᱥᱟᱶ ᱫᱚ ᱛᱤᱥ ᱦᱚᱸ ᱯᱮᱲᱟ ᱚᱲᱟᱜ ᱫᱚ ᱵᱟᱭ ᱡᱩᱲᱟᱹᱣᱟ᱾" ᱥᱩᱨᱮᱱᱮ ᱢᱮᱱ ᱠᱮᱫᱟ, "ᱵᱟᱵᱟ, ᱤᱧ ᱵᱟᱯᱞᱟ ᱦᱚᱪᱚ ᱟᱹᱧ ᱢᱮ᱾ ᱟᱪᱪᱷᱟ ᱵᱟᱵᱟ, ᱡᱩᱫᱤ ᱟᱢᱨᱮᱱ ᱦᱚᱯᱚᱱ ᱮᱨᱟ ᱨᱮᱱ ᱠᱩᱲᱤ ᱜᱤᱫᱽᱨᱟᱹ ᱟᱜ ᱡᱩᱫᱤ ᱱᱚᱝᱠᱟᱱ ᱚᱵᱚᱥᱛᱷᱟ ᱦᱩᱭᱩᱜ ᱛᱟᱭᱟ, ᱛᱟᱦᱚᱞᱮ ᱠᱷᱟᱱ ᱱᱚᱣᱟ ᱵᱟᱯᱞᱟ ᱨᱮᱢ ᱥᱟᱭᱮᱢ ᱮᱢ ᱠᱮᱭᱟ ᱥᱮ ᱵᱟᱝ?" ᱛᱚ ᱱᱚᱰᱮ ᱡᱟᱦᱟᱸ ᱜᱷᱚᱴᱚᱱᱟ ᱫᱚ ᱱᱚᱰᱮ ᱡᱚᱜᱚᱱ ᱟᱨ ᱥᱩᱨᱮᱱ ᱢᱮᱱᱫᱚ ᱟᱹᱠᱤᱱ ᱜᱮ ᱟᱯᱟᱛ ᱟᱨ ᱜᱤᱫᱽᱨᱟᱹ ᱢᱩᱫᱽ ᱨᱮᱜᱮ ᱠᱟᱛᱷᱟ ᱠᱤᱱ ᱪᱤᱠᱟᱹᱭ ᱫᱟᱠᱤᱱ, ᱛᱚᱨᱠᱚᱜ ᱠᱟᱱᱟ ᱥᱮ ᱚᱱᱠᱟᱱᱟᱜ ᱠᱟᱛᱷᱟ ᱠᱤᱱ ᱨᱚᱯᱚᱲ ᱠᱟᱱᱟ, ᱡᱟᱦᱟᱸ ᱫᱚ ᱥᱩᱨᱮᱱᱮ ᱢᱮᱱᱮᱫ ᱠᱟᱱᱟ ᱡᱮ, "ᱵᱟᱝ, ᱤᱧ ᱫᱚ ᱱᱩᱭ ᱠᱩᱲᱤ ᱜᱤᱫᱽᱨᱟᱹ ᱵᱟᱯᱞᱟ ᱠᱟᱛᱮᱫ ᱜᱤᱧ ᱪᱟᱞᱟᱜᱼᱟ", ᱠᱤᱱᱛᱩ ᱡᱚᱜᱚᱱᱮ ᱢᱮᱱᱮᱫ ᱠᱟᱱᱟ, ᱢᱮᱱᱫᱚ ᱟᱡ ᱵᱟᱵᱟᱭ ᱢᱮᱱᱮᱫ ᱠᱟᱱᱟ ᱡᱮ, "ᱵᱟᱝ, ᱱᱩᱭ ᱠᱩᱲᱤ ᱜᱤᱫᱽᱨᱟᱹ ᱫᱚ ᱵᱟᱯᱞᱟ ᱫᱚ ᱵᱟᱝ ᱦᱩᱭᱩᱜ ᱛᱟᱢᱟ", ᱦᱮᱸᱥᱮ? ᱛᱚ ᱱᱚᱝᱠᱟᱱᱟᱜ ᱢᱤᱫᱴᱟᱝ ᱪᱤᱛᱟᱹᱨ ᱥᱮ ᱜᱷᱚᱴᱚᱱᱟ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ, ᱡᱟᱦᱟᱸ ᱫᱚ ᱵᱩᱰᱷᱤ ᱨᱮᱱ ᱟᱯᱟᱛ ᱵᱟᱱᱚᱭ ᱦᱚᱛᱮ ᱛᱮᱜᱮ, ᱡᱟᱦᱟᱸ ᱫᱚ ᱡᱷᱚᱢᱚᱞ ᱴᱩᱰᱩ ᱱᱚᱣᱟ ᱜᱷᱚᱴᱚᱱᱟ ᱫᱚᱭ ᱡᱚᱲᱟᱣ ᱟᱠᱟᱫᱟ ᱥᱮ ᱱᱚᱝᱠᱟᱱᱟᱜ ᱥᱤᱨᱡᱟᱹᱨᱤ ᱢᱤᱫᱴᱟᱭ ᱥᱤᱨᱡᱚᱱ ᱟᱠᱟᱫᱟ, ᱦᱮᱸᱥᱮ? ᱱᱚᱣᱟ ᱞᱮᱠᱟᱛᱮ ᱡᱟᱦᱟᱸ ᱱᱩᱠᱤᱱ ᱨᱮᱦᱚᱸ ᱡᱟᱦᱟᱸ ᱠᱤᱱ ᱜᱟᱞᱢᱟᱨᱟᱣᱮᱫ ᱠᱟᱱᱟ, ᱡᱷᱚᱢᱚᱞ ᱟᱨ ᱡᱚᱜᱚᱱ ᱥᱩᱨᱮᱱ, ᱦᱮᱸ, ᱟᱹᱠᱤᱱ ᱜᱮ᱾ ᱛᱚ ᱱᱚᱰᱮ ᱡᱟᱦᱟᱸ ᱠᱤᱱ ᱜᱟᱞᱢᱟᱨᱟᱣᱮᱫ ᱠᱟᱱᱟ, ᱞᱟᱹᱭᱫᱟ, "ᱵᱟᱹᱵᱩ, ᱛᱚᱵᱮ ᱪᱮᱫ ᱪᱤᱠᱟᱹᱭ ᱦᱩᱭᱩᱜᱼᱟ, ᱢᱟᱥᱮ ᱞᱟᱹᱭ ᱢᱮ?" ᱥᱩᱨᱮᱱᱮ ᱢᱮᱱ ᱠᱮᱫᱟ, "ᱵᱟᱯᱞᱟ ᱫᱚ ᱟᱞᱚᱢ ᱵᱷᱟᱸᱜᱚᱲᱟ ᱦᱚᱪᱚᱣᱟᱜ, ᱦᱩᱭ ᱦᱚᱪᱚᱣᱟᱜ ᱢᱮ ᱵᱟᱵᱟ, ᱦᱩᱭ ᱦᱚᱪᱚᱣᱟᱱ᱾ ᱥᱮᱴᱮᱨ ᱛᱟᱦᱮᱸ ᱠᱟᱱ ᱟᱭᱢᱟ ᱠᱚᱜᱮ ᱥᱩᱨᱮᱱᱟᱜ ᱱᱚᱣᱟ ᱠᱟᱛᱷᱟ ᱥᱟᱶ ᱠᱟᱛᱷᱟ ᱠᱚ ᱯᱟᱱᱛᱮ ᱠᱮᱫᱟ᱾ ᱟᱫᱷᱮᱠ ᱠᱚᱫᱚ ᱥᱟᱵᱟᱥ ᱦᱚᱸᱠᱚ ᱥᱟᱵᱟᱥ ᱠᱮᱫᱮᱭᱟ᱾ ᱡᱮ ᱥᱟᱱᱟᱢ ᱥᱮᱫ ᱩᱭᱦᱟᱹᱨ ᱵᱷᱟᱵᱽᱱᱟ ᱠᱟᱛᱮ ᱡᱚᱜᱚᱱᱮ ᱢᱮᱱ ᱠᱮᱫᱟ, ᱮᱭᱟ ᱵᱟᱹᱵᱩ, ᱢᱚᱱᱮ ᱦᱩᱭᱩᱜ ᱠᱟᱱᱟ ᱤᱧ ᱜᱮ ᱵᱩᱡᱽ ᱨᱮᱭᱟᱜ ᱵᱷᱩᱞ ᱦᱩᱭᱩᱜ ᱠᱟᱱ ᱛᱟᱦᱮᱸᱫ᱾ ᱴᱷᱤᱠ ᱜᱮᱭᱟ ᱢᱮᱱ ᱟᱠᱟᱫᱟᱢ᱾ ᱵᱟᱯᱞᱟ ᱫᱚ ᱦᱩᱭᱮᱱ ᱦᱚᱪᱚᱣᱟᱱ᱾ ᱮᱭᱟ ᱚᱠᱟᱭᱮᱱᱟᱯᱮ ᱵᱚᱨᱮᱱ ᱮᱭᱟ ᱨᱟᱭᱵᱟᱨ ᱫᱚᱭ ᱚᱠᱟᱭᱮᱱᱟ? ᱮ ᱪᱩᱱᱠᱩ ᱵᱷᱚᱡᱮ, ᱛᱩᱢᱫᱟᱜ ᱴᱟᱢᱟᱠ ᱡᱳᱨ ᱨᱩᱭ ᱯᱮᱭᱟ᱾ ᱮᱭ ᱵᱚᱨᱮᱱ, ᱫᱮᱱ ᱟᱹᱴᱩᱯᱟᱹᱴᱩ ᱥᱤᱸᱫᱩᱨ ᱫᱟᱱ ᱨᱮᱭᱟᱜ ᱥᱟᱹᱦᱤ ᱡᱩᱦᱤ ᱦᱚᱫ ᱯᱮ᱾ ᱮᱭᱟ ᱞᱚᱜᱚᱱ ᱞᱚᱜᱽᱱᱚ ᱯᱟᱨᱚᱢᱚᱜ ᱠᱟᱱᱟ᱾ ᱛᱚ ᱱᱚᱰᱮ ᱡᱟᱦᱟᱸ ᱢᱤᱫᱴᱟᱝ ᱥᱚᱢᱟᱡᱽ ᱨᱮᱱᱟᱜ ᱱᱚᱝᱠᱟᱱᱟᱜ ᱠᱟᱹᱢᱤ ᱨᱮ ᱡᱟᱦᱟᱸ ᱮᱴᱠᱮᱴᱚᱬᱮ ᱥᱤᱨᱡᱟᱹᱣ ᱞᱮᱫ ᱛᱟᱦᱮᱸ ᱠᱟᱱᱟ, ᱠᱤᱱᱛᱩ ᱱᱚᱣᱟ ᱫᱚ ᱡᱟᱦᱟᱸ ᱫᱚ ᱥᱩᱨᱮᱱ ᱢᱮᱱᱫᱚ ᱡᱟᱶᱟᱭ ᱵᱟᱹᱵᱩ, ᱱᱚᱰᱮ ᱵᱚᱱ ᱵᱟᱰᱟᱭ ᱧᱟᱢᱮ ᱠᱟᱱᱟ, ᱵᱩᱰᱷᱤ ᱨᱮᱱ ᱡᱟᱶᱟᱭ᱾ ᱛᱚ ᱩᱱᱤ ᱟᱡ ᱵᱟᱵᱟᱭ ᱵᱩᱡᱷᱟᱹᱣ ᱠᱮᱫᱮᱭᱟ ᱮᱵᱚᱝ ᱟᱹᱠᱤᱱ ᱢᱩᱫᱽᱨᱮ ᱡᱟᱦᱟᱸ ᱠᱟᱛᱷᱟ ᱨᱟᱯᱟᱪᱟᱜ ᱛᱟᱞᱟᱛᱮ, ᱠᱤᱱᱛᱩ ᱟᱡ ᱵᱟᱵᱟ ᱢᱟ ᱞᱟᱥᱴ ᱯᱚᱨᱡᱚᱱᱛᱚ ᱱᱚᱝᱠᱟ ᱵᱩᱡᱷᱟᱹᱣ ᱠᱮᱫᱟ ᱡᱮ ᱵᱟᱝ, ᱱᱚᱣᱟ ᱫᱚ ᱵᱟᱹᱲᱤᱡ ᱠᱟᱹᱢᱤ ᱥᱮ ᱵᱟᱹᱲᱤᱡ ᱤᱧ ᱠᱟᱹᱢᱤᱭᱮᱫ ᱠᱟᱱᱟ, ᱠᱤᱱᱛᱩ ᱟᱡᱨᱮᱱ ᱜᱤᱫᱽᱨᱟᱹᱣᱟᱜ ᱠᱟᱛᱷᱟ ᱞᱮᱠᱟ ᱛᱮᱜᱮ ᱪᱟᱞᱟᱣ ᱠᱟᱛᱮᱫ ᱟᱨᱚ ᱵᱟᱯᱞᱟ ᱠᱟᱹᱢᱤ ᱫᱚ ᱦᱩᱭ ᱥᱟᱹᱛᱚᱜ ᱞᱮᱠᱟ ᱠᱚ ᱟᱨᱚ ᱠᱚ ᱠᱩᱨᱩᱢᱩᱴᱩ ᱠᱮᱫᱟ᱾ ᱮᱸᱜᱟᱛᱮᱫ ᱯᱷᱟᱞᱛᱩ ᱵᱤᱞᱚᱢ ᱦᱚᱪᱚ ᱜᱚᱫ ᱠᱮᱫᱟ᱾ ᱢᱟ, ᱢᱟ, ᱩᱥᱟᱹᱨᱟᱭ ᱯᱮ᱾ ᱵᱟᱹᱦᱩ ᱚᱲᱟᱜ ᱨᱮᱱ ᱢᱤᱫ ᱵᱟᱨ ᱱᱟᱣᱟ ᱠᱷᱚᱵᱚᱨ ᱟᱸᱡᱚᱢ ᱠᱟᱛᱮ ᱨᱟᱹᱥᱠᱟᱹ ᱛᱮᱠᱚ ᱟᱹᱵᱩᱜ ᱥᱟᱹᱵᱩᱜ ᱜᱚᱫ ᱮᱱᱟ᱾ ᱩᱱ ᱡᱚᱠᱷᱮᱡ ᱢᱤᱫ ᱦᱚᱲ ᱦᱮᱡ ᱠᱟᱛᱮᱭ ᱢᱮᱱ ᱜᱚᱫ ᱠᱮᱫᱟ, ᱵᱟᱹᱦᱩ ᱠᱩᱲᱤ ᱨᱮᱱ ᱮᱸᱜᱟᱛ ᱛᱮᱫ ᱵᱷᱚᱢ ᱠᱟᱛᱮᱭ ᱩᱞᱴᱟᱹᱣ ᱟᱠᱟᱱᱟ᱾ ᱟᱸᱡᱚᱢ ᱠᱟᱛᱮ ᱡᱚᱜᱚᱱ ᱫᱚᱭ ᱢᱮᱱ ᱜᱚᱫ ᱠᱮᱫᱟ, ᱮᱭᱟ ᱵᱟᱞᱟ ᱠᱩᱲᱤ ᱫᱚ ᱞᱟᱹᱭᱟᱭ ᱯᱮ, ᱵᱟᱯᱞᱟ ᱛᱚ ᱦᱩᱭᱩᱜ ᱠᱟᱱᱟ ᱜᱮᱭᱟ ᱥᱮ ᱪᱮᱫ ᱭᱟ ᱵᱚᱨᱮᱱ? ᱦᱮᱸᱭᱟ, ᱜᱟᱱᱚᱜ ᱠᱟᱱ ᱜᱮᱭᱟ ᱡᱟᱹᱱᱤᱡ᱾ ᱟᱨ ᱢᱤᱫ ᱦᱚᱲᱮ ᱢᱮᱱ ᱜᱚᱫ ᱠᱮᱫᱟ, ᱮᱭᱟ ᱡᱚᱜᱚᱱ ᱫᱟᱫᱟ ᱫᱚ ᱵᱟᱝᱠᱷᱟᱱ ᱵᱟᱯᱞᱟ ᱠᱩᱲᱤ ᱥᱟᱶ ᱢᱤᱫ ᱫᱚᱢ ᱛᱷᱩᱛᱤ ᱟᱹᱜᱩ ᱯᱟᱹᱦᱤᱞ ᱞᱮᱢ᱾ ᱡᱚᱜᱚᱱ ᱦᱚᱸ ᱟᱞᱚᱢ ᱟᱸᱡᱚᱢ ᱠᱟᱛᱮᱫ ᱦᱚᱸ ᱵᱟᱝ ᱟᱸᱡᱚᱢ ᱦᱚᱲ ᱞᱮᱠᱟᱭ ᱛᱷᱤᱨ ᱫᱚ ᱵᱟᱝ, ᱥᱤᱸᱫᱽᱨᱟᱹᱫᱟᱱ ᱠᱟᱹᱢᱤ ᱪᱤᱠᱟᱹᱲᱚᱜ ᱞᱟᱹᱜᱤᱫ ᱮ ᱞᱩᱦᱩᱢ ᱥᱩᱦᱩᱢᱮᱫ ᱠᱚᱣᱟ᱾ ᱪᱚᱲᱮ ᱜᱮ ᱥᱤᱸᱫᱽᱨᱟᱹᱫᱟᱱ ᱦᱩᱭᱮᱱ ᱠᱷᱟᱱ ᱜᱮ ᱵᱟᱹᱨᱭᱟᱹᱛ ᱠᱚᱲᱟ ᱠᱚ ᱥᱟᱶ ᱟᱹᱛᱩ ᱠᱩᱲᱤ ᱠᱚ ᱪᱷᱟᱢᱰᱟ ᱞᱟᱛᱟᱨ ᱨᱮ ᱜᱷᱳᱨ ᱫᱚᱝ ᱮᱱᱮᱡ ᱟᱠᱷᱲᱟ ᱠᱚ ᱡᱩᱲᱟᱹᱣ ᱠᱮᱫᱟ᱾ ᱥᱟᱨᱮᱡ ᱵᱟᱹᱨᱭᱟᱹᱛ ᱠᱚᱫᱚ ᱥᱟᱱᱟᱢᱚᱢ ᱥᱟᱵ ᱠᱟᱛᱮᱫ ᱩᱫᱩᱜ ᱟᱠᱚ ᱠᱟᱱ ᱠᱚ ᱢᱟᱰᱣᱟ ᱥᱮᱫ᱾ ᱪᱟᱞᱟᱜ ᱪᱟᱞᱟᱜ ᱛᱮ ᱜᱷᱳᱨ ᱨᱩ ᱥᱮᱨᱮᱧ ᱥᱟᱶᱛᱮ ᱠᱚᱲᱟ ᱠᱩᱲᱤᱭᱟᱜ ᱟᱯᱟᱱ ᱫᱟᱲᱮ ᱦᱟᱦᱟᱞ ᱠᱚ ᱟᱸᱡᱚᱢᱮᱱᱟ᱾ ᱥᱮᱨᱮᱧ ᱢᱩᱪᱟᱹᱫ ᱨᱮ ᱡᱳᱨ ᱛᱮ ᱡᱟᱦᱟᱸ ᱜᱚᱞ ᱟᱸᱡᱚᱢᱮᱱᱟ, ᱚᱱᱟ ᱫᱚ ᱴᱷᱟᱹᱣᱠᱟᱹ ᱴᱷᱟᱹᱣᱠᱟᱹ ᱠᱚᱲᱟ ᱜᱚᱱᱮᱥᱟᱜ, ᱦᱮᱸᱥᱮ᱾ ᱛᱚ ᱱᱚᱰᱮ ᱢᱤᱫᱴᱟᱝ ᱡᱟᱦᱟᱸ ᱥᱩᱭᱩᱲ ᱜᱚᱞ ᱠᱟᱛᱷᱟ ᱱᱚᱰᱮ ᱵᱚᱱ ᱟᱸᱡᱚᱢ ᱮᱫᱟ, ᱡᱮ ᱚᱱᱟ ᱫᱚ ᱦᱩᱭᱩᱜ ᱠᱟᱱᱟ ᱜᱚᱱᱮᱥᱟᱜ᱾ ᱥᱟᱱᱟᱢᱟᱜ ᱧᱮᱞ ᱟᱨ ᱵᱩᱡᱽ ᱠᱟᱛᱮᱫ ᱠᱚᱲᱟ ᱦᱚᱯᱚᱱ ᱪᱮᱛᱟᱱ ᱡᱟᱦᱟᱸ ᱵᱟᱹᱲᱤᱡ ᱩᱭᱦᱟᱹᱨ ᱵᱷᱟᱵᱽᱱᱟ ᱨᱮᱭᱟᱜ ᱥᱮᱸᱜᱮᱞ ᱥᱩᱨᱩᱡᱽᱢᱩᱱᱤᱭᱟᱜ ᱢᱚᱱᱮᱨᱮ ᱥᱩᱞᱩᱠ ᱡᱩᱞᱩᱜ ᱠᱟᱱ ᱛᱟᱦᱮᱸᱫ, ᱚᱱᱟ ᱫᱚ ᱱᱤᱛᱚᱜ ᱥᱩᱱᱩᱢ ᱥᱩᱱᱩᱢ ᱪᱟᱵᱟᱜ ᱠᱟᱱ ᱵᱟᱹᱛᱤ ᱞᱮᱠᱟ ᱵᱟᱹᱭ ᱵᱟᱹᱭ ᱛᱮᱭ ᱱᱩᱰᱩᱡ ᱪᱟᱞᱟᱣ ᱮᱱᱟ, ᱦᱮᱸᱥᱮ᱾ ᱱᱩᱰᱩᱡ ᱪᱟᱞᱟᱣ ᱮᱱᱟ᱾ ᱛᱤᱨᱞᱟᱹ ᱨᱮᱭᱟᱜ ᱱᱤᱥᱥᱟᱥ ᱟᱲᱟᱜ ᱠᱟᱛᱮ ᱨᱮᱦᱚᱸ ᱡᱟᱦᱟᱸ ᱛᱤᱱ ᱠᱚᱨᱮ ᱫᱚ ᱩᱭᱦᱟᱹᱨ ᱵᱷᱟᱵᱽᱱᱟ ᱛᱮᱭ ᱛᱩᱠᱩᱡ ᱦᱚᱪᱚᱜ ᱠᱟᱱ ᱜᱮᱭᱟᱭ ᱵᱩᱰᱤ ᱫᱚ᱾ ᱫᱚᱥᱟᱨ ᱦᱤᱞᱳᱜ ᱢᱟᱹᱡᱷᱤ ᱠᱚᱭᱤᱡ ᱥᱚᱱᱛᱚᱨ ᱵᱟᱹᱵᱩ ᱵᱟᱡᱟᱨ ᱠᱷᱚᱱ ᱢᱤᱫᱴᱟᱝ ᱫᱤᱱ ᱨᱮᱭᱟᱜ ᱠᱷᱚᱵᱚᱨ ᱟᱹᱜᱩ ᱟᱠᱟᱫᱟᱭ᱾ ᱩᱱᱤᱭᱟᱜ ᱢᱚᱪᱟᱨᱮ ᱵᱟᱲᱟᱭᱮᱱᱟ ᱵᱟᱝᱢᱟ ᱮᱠᱥᱤᱰᱮᱱᱴ ᱫᱚ ᱦᱩᱭ ᱟᱠᱟᱱᱟ ᱥᱤᱱᱮᱢᱟ ᱦᱚᱞ ᱥᱩᱨ ᱚᱱᱚᱱᱛᱚ ᱠᱤᱥᱠᱩᱣᱟᱜ ᱯᱟᱱ ᱫᱚᱠᱟᱱ ᱥᱟᱢᱟᱝ ᱨᱮ, ᱦᱮᱸᱥᱮ᱾ ᱴᱨᱟᱠ ᱜᱟᱹᱰᱤ ᱛᱮᱠᱚ ᱫᱷᱟᱠᱠᱟ ᱩᱞᱴᱟᱹᱣ ᱟᱠᱟᱫᱮᱭᱟ᱾ ᱟᱭᱢᱟ ᱦᱚᱲ ᱠᱚ ᱡᱟᱣᱨᱟᱣᱮᱱ ᱛᱮ ᱦᱟᱥᱯᱟᱛᱟᱞ ᱤᱫᱤ ᱨᱮᱭᱟᱜ ᱠᱚ ᱠᱩᱨᱩᱢᱩᱴᱩ ᱠᱮᱫᱟ᱾ ᱛᱮᱱ ᱦᱚᱪᱚ ᱟᱠᱟᱱ ᱦᱚᱲᱟᱜ ᱢᱚᱪᱟᱨᱮ ᱠᱟᱹᱴᱤᱡ ᱡᱟᱦᱟᱸ ᱟᱸᱡᱚᱢᱮᱱᱟ, ᱚᱱᱟ ᱫᱚ ᱱᱚᱣᱟ, ᱟᱫᱚ ᱡᱟᱹᱱᱤᱡ ᱵᱟᱹᱧ ᱵᱟᱧᱪᱟᱜᱼᱟ, ᱜᱩᱡᱩᱜ ᱠᱷᱟᱱᱤᱧ ᱤᱠᱟᱹᱧ ᱢᱮ ᱥᱩᱨᱩᱡᱽᱢᱩᱱᱤ᱾ ᱛᱚ ᱢᱩᱪᱟᱹᱫ ᱨᱮ ᱟᱨ ᱢᱤᱫᱴᱟᱝ ᱡᱟᱦᱟᱸ ᱴᱨᱮᱡᱮᱰᱤ ᱛᱟᱞᱟᱛᱮ ᱱᱚᱣᱟ ᱠᱟᱹᱦᱱᱤ ᱫᱚ ᱠᱟᱹᱦᱱᱤᱠᱟᱨᱮ ᱢᱩᱪᱟᱹᱫᱮᱫ ᱠᱟᱱᱟ, ᱡᱟᱦᱟᱸ ᱫᱚ ᱱᱚᱰᱮ ᱢᱤᱫᱴᱟᱝ ᱧᱮᱞ ᱫᱟᱲᱮᱭᱟᱜ ᱠᱟᱱᱟ ᱵᱚᱱ, ᱡᱟᱦᱟᱸ ᱫᱚ ᱥᱩᱨᱩᱡᱽᱢᱩᱱᱤᱭᱟᱜ ᱠᱟᱛᱷᱟ ᱱᱚᱰᱮ ᱡᱟᱦᱟᱸ ᱮᱠᱥᱤᱰᱮᱱᱴ ᱠᱟᱱᱟ, ᱛᱟᱨ ᱢᱟᱱᱮ ᱩᱱᱤ ᱫᱚ ᱞᱚᱛᱷᱚᱲᱟᱜ ᱠᱟᱛᱷᱟ ᱱᱚᱰᱮ ᱞᱟᱹᱭᱚᱜ ᱠᱟᱱᱟ᱾ ᱵᱩᱰᱤ, ᱵᱩᱰᱤ, ᱵᱟᱯᱞᱟ ᱠᱷᱚᱵᱚᱨ ᱟᱸᱡᱚᱢ ᱠᱟᱛᱮ ᱜᱮ ᱟᱢᱟᱝ ᱟᱢ ᱟᱭᱳᱣᱟᱜ ᱢᱟᱭᱟᱝ ᱟᱨ ᱢᱟᱭᱟ ᱥᱩᱛᱟᱹᱢ ᱛᱮ ᱚᱨ ᱜᱷᱟᱧᱪᱤ ᱜᱩᱨᱞᱟᱹᱣ ᱠᱟᱛᱮᱧ ᱫᱟᱹᱲ ᱤᱫᱤᱭᱮᱫ ᱛᱟᱦᱮᱸᱫ᱾ ᱢᱮᱱᱠᱷᱟᱱ ᱟᱢ ᱱᱤᱛ ᱦᱚᱸ ᱵᱟᱧᱪᱟᱣ ᱢᱤᱱᱟᱹᱧ ᱜᱮᱭᱟ ᱵᱤᱴᱤ, ᱤᱧ ᱫᱚ ᱟᱢ ᱵᱟ ᱞᱚᱛᱷᱚᱲ᱾ ᱛᱚ ᱱᱚᱣᱟ ᱠᱟᱹᱦᱱᱤ ᱱᱚᱰᱮ ᱜᱮ ᱥᱮᱥ ᱮᱱᱟ, ᱢᱮᱱᱫᱚ ᱱᱚᱣᱟ ᱠᱟᱹᱦᱱᱤ ᱨᱮ ᱡᱟᱦᱟᱸ ᱫᱚ ᱟᱡ ᱵᱟᱧᱪᱟᱣ ᱛᱟᱦᱮᱱ ᱨᱮ ᱥᱮ ᱟᱡ ᱡᱟᱦᱟᱸ ᱟᱡᱤᱡ ᱜᱤᱫᱽᱨᱟᱹ ᱢᱮᱱᱛᱮ ᱥᱮ ᱥᱩᱨᱩᱡᱽᱢᱩᱱᱤ ᱫᱚ ᱟᱡᱤᱡ ᱵᱟᱹᱦᱩ ᱥᱮ ᱮᱨᱟ ᱢᱮᱱᱛᱮ ᱡᱟᱦᱟᱸ ᱢᱟᱹᱱ ᱵᱟᱭ ᱪᱤᱠᱟᱹ ᱮᱢ ᱦᱚᱴᱚ ᱟᱠᱟᱫ ᱠᱤᱱᱟ ᱥᱮ ᱦᱚᱲ ᱴᱷᱮᱱ ᱩᱯᱨᱩᱢ ᱵᱟᱭ ᱥᱚᱫᱚᱨ ᱟᱠᱟᱫᱟ, ᱠᱤᱱᱛᱩ ᱢᱩᱪᱟᱹᱫ ᱚᱠᱛᱚ ᱨᱮ ᱚᱱᱟ ᱠᱟᱛᱷᱟ ᱢᱮᱱᱫᱚ ᱦᱟᱥᱯᱟᱛᱟᱞ ᱨᱮ ᱤᱫᱤ ᱚᱠᱛᱚ ᱥᱮ ᱱᱚᱝᱠᱟᱱᱟᱜ ᱮᱠᱥᱤᱰᱮᱱᱴ ᱯᱚᱨᱮ ᱡᱟᱦᱟᱸ ᱜᱷᱚᱴᱚᱱᱟ ᱜᱷᱚᱴᱟᱣ ᱠᱟᱱᱟ ᱥᱮ ᱚᱱᱟᱨᱮ ᱩᱱ ᱚᱠᱛᱚ ᱱᱚᱰᱮ ᱠᱤᱱᱛᱩ ᱞᱚᱛᱷᱚᱲ ᱟᱡ ᱮ ᱞᱟᱹᱭ ᱦᱚᱴᱚ ᱠᱟᱜ ᱠᱟᱱᱟ ᱡᱮ ᱤᱧ ᱫᱚ ᱥᱩᱨᱩᱡᱽᱢᱩᱱᱤ ᱨᱮᱱ ᱡᱟᱶᱟᱭ ᱥᱮ ᱵᱩᱰᱤ ᱨᱮᱱ ᱟᱯᱟᱛ ᱠᱟᱱᱟᱭ ᱢᱮᱱᱛᱮ ᱱᱤᱛᱚᱜ ᱵᱟᱰᱟᱭᱚᱜ ᱠᱟᱱᱟ ᱮᱵᱚᱝ ᱩᱱᱠᱩ ᱦᱚᱲ ᱠᱚ ᱵᱟᱰᱟᱭ ᱫᱟᱲᱮᱭᱟᱜ ᱠᱟᱱᱟ ᱥᱟᱹᱨᱤᱜᱮ ᱡᱮ ᱞᱚᱛᱷᱚᱲ ᱟᱨ ᱥᱩᱨᱩᱡᱽᱢᱩᱱᱤᱭᱟᱜ ᱪᱮᱛᱟᱱ ᱨᱮ ᱡᱟᱦᱟᱸ ᱟᱹᱠᱤᱱ ᱵᱷᱤᱱᱟᱹ ᱵᱷᱤᱱᱟᱹ ᱠᱤᱱ ᱛᱟᱦᱮᱱ ᱠᱟᱱ ᱨᱮᱦᱚᱸ ᱡᱟᱦᱟᱸ ᱟᱹᱠᱤᱱᱟᱜ ᱥᱟᱹᱜᱟᱹᱭ ᱥᱮ ᱥᱚᱢᱯᱚᱨᱠᱚ ᱨᱮᱱᱟᱜ ᱠᱟᱛᱷᱟ ᱫᱚ ᱠᱤᱱᱛᱩ ᱚᱱᱠᱟ ᱜᱮ ᱵᱷᱤᱛᱤᱨ ᱵᱷᱤᱛᱤᱨ ᱛᱮ ᱛᱟᱦᱮᱸ ᱠᱟᱱᱟ, ᱦᱮᱸᱥᱮ᱾ ᱛᱚ ᱢᱟ ᱮᱱᱠᱷᱟᱱ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱛᱟᱨᱯᱚᱨᱮ ᱱᱚᱣᱟ ᱠᱟᱹᱦᱱᱤ ᱨᱮᱱᱟᱜ ᱡᱟᱦᱟᱸ MCQ ᱠᱩᱠᱞᱤ ᱛᱮᱞᱟ ᱦᱩᱭᱩᱜᱼᱟ, ᱚᱱᱟ ᱫᱚ ᱛᱟᱭᱚᱢ ᱫᱟᱨᱟᱢ ᱵᱷᱤᱰᱤᱭᱳ ᱛᱟᱞᱟ ᱛᱮᱯᱮ ᱧᱟᱢᱟ, ᱦᱮᱸ ᱥᱮ᱾